ᱦᱮᱸ, ᱵᱟᱫᱷᱟ ᱫᱟ᱾ ᱦᱮᱸ, ᱚᱠᱚᱭ? ᱚ, ᱤᱧ ᱨᱚᱵᱤᱱ ᱤᱧ ᱞᱟᱹᱭᱮᱫ ᱛᱟᱞᱟᱝᱟ ᱫᱟᱫᱟ᱾ ᱚᱠᱚᱭ ᱨᱚᱵᱤᱱ? ᱨᱚᱵᱤᱱ ᱦᱮᱢᱵᱨᱚᱢ, ᱫᱩᱨᱜᱟᱯᱩᱨ ᱠᱷᱚᱱᱟᱜ ᱜᱮ᱾ ᱦᱮᱸ, ᱞᱟᱹᱭ ᱢᱮ᱾ ᱦᱳᱭ ᱫᱟᱫᱟ, ᱱᱟᱯᱟᱭ ᱵᱟᱲᱟ ᱜᱮᱛᱚ? ᱱᱟᱯᱟᱭ ᱵᱟᱲᱟ, ᱱᱟᱯᱟᱭ ᱵᱟᱲᱟ᱾ ᱦᱳᱭ, ᱦᱳᱭ, ᱦᱳᱭ᱾ ᱚ ᱫᱟᱫᱟ, ᱢᱟᱱᱮ ᱢᱤᱫᱴᱮᱱ ᱡᱤᱱᱤᱥ ᱵᱟᱲᱟᱭ ᱥᱟᱱᱟᱭᱮᱫ ᱞᱮ ᱛᱟᱦᱮᱱᱟ᱾ ᱟᱥᱛᱤᱠ ᱞᱮᱠᱟ ᱵᱟᱝ ᱧᱮᱞᱚᱜᱼᱟ ᱢᱤᱫᱴᱮᱱ ᱪᱤᱱᱦᱟᱹᱯ? ᱵᱚᱸᱜᱟ ᱵᱩᱨᱩ ᱪᱮᱫ? ᱥᱚᱥᱛᱤᱠ, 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 ᱦᱳᱭ᱾ ᱦᱳᱭ, ᱚᱱᱟ ᱵᱟᱠᱷᱨᱟ ᱛᱮ ᱦᱟᱸᱜ ᱪᱮᱫ ᱠᱟᱹᱴᱤᱡ ᱞᱟᱹᱭ ᱛᱟᱵᱚᱱ ᱢᱮᱥᱮ ᱫᱟᱫᱟ᱾ ᱥᱚᱥᱛᱤᱠ ᱥᱟᱶ ᱪᱮᱫ ᱥᱟᱹᱜᱟᱹᱭ ᱛᱟᱵᱚᱱᱟ ᱦᱚᱲᱟᱜ ᱫᱚ? ᱵᱟ, ᱢᱤᱫᱴᱮᱱ ᱚᱱᱟ ᱚᱱᱟ ᱰᱷᱮᱨᱟ ᱪᱮᱛᱟᱱ ᱨᱮ ᱵᱟᱨᱭᱟ ᱠᱟᱹᱲᱵᱩᱝ ᱠᱟᱹᱲᱵᱩᱝ ᱟᱨᱚ ᱵᱟᱝ, ᱚᱱᱟ ᱰᱷᱮᱨᱟ ᱞᱮᱠᱟ ᱵᱮᱱᱟᱣ ᱠᱟᱛᱮ, ᱚᱱᱟᱨᱮ ᱟᱨᱚ ᱰᱚᱜᱽ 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 ᱵᱟᱹᱠᱩᱵ, ᱚᱱᱮ ᱚᱱᱟ ᱫᱚ ᱥᱚᱥᱛᱤᱠ ᱪᱤᱱᱦᱟᱹ ᱡᱟᱦᱟᱸ ᱦᱤᱱᱫᱩ ᱠᱚᱣᱟᱜ ᱤᱭᱟᱹᱨᱮ ᱡᱟᱦᱟᱸ ᱧᱮᱞᱚᱜᱼᱟ, ᱚᱱᱮ ᱚᱱᱟ ᱵᱤᱥᱚᱭ ᱛᱮ ᱢᱮᱱ ᱠᱮᱫᱟᱭ᱾ ᱦᱮᱸ, ᱚᱱᱮ ᱚᱱᱠᱟ ᱫᱷᱟᱨᱟ᱾ ᱨᱚᱵᱤᱱ ᱵᱟᱹᱵᱩ? ᱦᱮᱸ, ᱦᱮᱸ, ᱦᱮᱸ᱾ ᱚᱱᱮ ᱚᱱᱠᱟ ᱜᱮ, ᱢᱟᱱᱮ, ᱟᱵᱚ ᱚᱱᱮᱧ ᱧᱮᱞᱮᱜᱼᱟ ᱢᱟᱹᱡᱷᱤ ᱛᱷᱟᱱ ᱠᱟᱱᱟ ᱯᱟᱥᱮ, ᱦᱮᱸ ᱥᱮ? ᱥᱚᱝᱥᱠᱨᱤᱛ ᱤᱭᱟᱹ ᱨᱮᱭᱟᱜ ᱡᱟᱦᱟᱸ ᱥᱚᱥᱛᱤᱠ ᱪᱤᱱᱦᱟᱹ᱾ ᱦᱮᱸ᱾ ᱥᱚᱝᱥᱠᱨᱤᱛ ᱤᱭᱟᱹᱛᱮ ᱡᱟᱦᱟᱸ ᱥᱚᱥᱛᱤᱠ ᱪᱤᱱᱦᱟᱹ ᱦᱩᱭ ᱠᱟᱱᱟ᱾ ᱦᱮᱸ, ᱟᱫᱚ ᱚᱱᱟ ᱪᱮᱫ ᱞᱮᱠᱟ, ᱚᱱᱟ ᱨᱮᱱᱟᱜ ᱛᱟৎᱯᱚᱨᱡᱚ ᱪᱮᱫ, ᱚᱱᱟ ᱢᱟᱱᱮ ᱤᱭᱟᱹ ᱛᱮᱫ ᱪᱮᱫ ᱮ ᱤᱭᱟᱹ ᱨᱤᱯᱨᱮᱡᱮᱱᱴ ᱮᱫᱼᱟ ᱚᱱᱟ ᱟᱨᱠᱤ, ᱪᱮᱫ ᱨᱮᱭᱟᱜ ᱥᱤᱢᱵᱚᱞ, ᱚᱱᱟ ᱠᱚ ᱠᱟᱹᱴᱤᱡ ᱞᱟᱹᱭ ᱟᱞᱮ ᱢᱮ᱾ ᱥᱚᱥᱛᱤᱠ ᱥᱟᱞᱟᱜ ᱫᱚ ᱪᱮᱫ ᱥᱟᱹᱜᱟᱹᱭ ᱛᱟᱵᱚᱱ? ᱥᱚᱥᱛᱤᱠ ᱥᱟᱞᱟᱜ ᱥᱟᱹᱜᱟᱹᱭ ᱵᱟᱹᱱᱩᱜᱼᱟ᱾ ᱢᱟᱱᱮ ᱟᱥᱚᱞ ᱪᱮᱫ ᱪᱤᱠᱟᱹᱜ ᱠᱟᱱᱟ? ᱠᱟᱹᱴᱤᱡ ᱛᱟᱦᱞᱮ ᱵᱩᱴᱟᱹ ᱠᱷᱚᱱ ᱞᱟᱹᱭ᱾ ᱞᱟᱹᱭᱟᱭ ᱢᱮ ᱠᱟᱹᱴᱤᱡ ᱪᱮᱦᱨᱟ ᱥᱟᱺᱦᱤᱡ᱾ ᱦᱮᱸ, ᱵᱟᱭ ᱵᱩᱡᱽ ᱞᱮᱠᱷᱟᱡ ᱫᱚ ᱵᱟᱭ ᱵᱩᱡᱷᱟᱹᱣᱟ᱾ ᱦᱳᱭ, ᱦᱳᱭ, ᱦᱳᱭ᱾ ᱢᱟᱱᱮ ᱚᱱᱠᱟ ᱜᱮ ᱦᱟᱸᱜ ATRIC, ᱦᱮᱸ ᱥᱮ ᱵᱟᱝ, ACTIR, ᱱᱚᱝᱠᱟᱱᱟᱜ ᱢᱤᱫᱴᱮᱱ ᱦᱟᱸᱜ ᱜᱨᱩᱯ ᱠᱟᱱᱟ ᱯᱟᱥᱮᱱ᱾ ᱟᱫᱚ ᱚᱱᱟᱨᱤᱧ ᱧᱮᱞ ᱠᱮᱜᱼᱟ ᱦᱟᱸᱜ, ᱚᱱᱟ ᱥᱤᱢᱵᱚᱞ ᱤᱧ ᱧᱮᱞ ᱠᱮᱜᱼᱟ, ᱡᱟᱦᱟᱸ ᱫᱚ ᱟᱵᱚ ᱡᱟᱦᱟᱸ ᱡᱟᱦᱮᱨ, ᱤᱭᱟᱹ, ᱚᱱᱟ ᱫᱚ ᱢᱟᱹᱡᱷᱤ ᱛᱷᱟᱱ ᱨᱮ, ᱦᱳᱭ ᱥᱮ, ᱵᱚᱸᱜᱟ ᱵᱩᱨᱩ ᱟᱠᱟᱫ ᱠᱚ, ᱟᱨ ᱚᱱᱠᱟ ᱥᱚᱥᱛᱤᱠ ᱪᱤᱱᱦᱟᱹ ᱞᱮᱠᱟ ᱢᱮᱱᱟᱜᱼᱟ᱾ ᱟᱫᱚ ᱚᱱᱟ ᱜᱮ ᱦᱟᱸᱜ ᱥᱠᱨᱤᱱᱥᱚᱴ ᱠᱟᱛᱮ ᱤᱧ ᱫᱚ ᱚᱱᱟ ᱡᱟᱦᱟᱸ, ᱦᱮᱸ, ᱥᱠᱨᱤᱱᱥᱚᱴ ᱟᱠᱟᱫᱼᱟ᱾ ᱦᱳᱭ᱾ ᱟᱫᱚ ᱡᱟᱦᱟᱸ ᱯᱟᱨᱢᱤᱥᱚᱱ ᱮᱢ ᱦᱟᱛᱟᱣ ᱟᱠᱟᱫᱼᱟ? ᱚᱱᱟ? ᱯᱟᱨᱢᱤᱥᱚᱱ? ᱟᱫᱚ ᱫᱟᱫᱟ, ᱚᱱᱟ ᱫᱚ ᱯᱷᱮᱥᱵᱩᱠ ᱨᱮ ᱢᱮᱱᱟᱜ ᱛᱚ, ᱟᱫᱚ ᱯᱟᱨᱢᱤᱥᱚᱱ ᱫᱚ ᱚᱠᱚᱭ ᱴᱷᱮᱱ ᱤᱧ ᱦᱟᱛᱟᱣᱟ ᱫᱟᱫᱟ? ᱟᱫᱚ ᱡᱩᱫᱤ ᱵᱟᱢ ᱦᱟᱛᱟᱣ ᱠᱷᱟᱱ ᱫᱚ, ᱚᱱᱟ ᱫᱚ ᱡᱚᱛᱚᱢ ᱵᱟᱲᱟᱭᱟ, ᱚᱱᱟ ᱪᱮᱫ ᱪᱮᱫ ᱚᱞ ᱟᱠᱟᱱᱟ ᱥᱮ ᱵᱟᱝ ᱠᱟᱱᱟ? ᱦᱮᱸ, ᱟᱫᱚ ᱚᱱᱟ ᱜᱮᱛᱚᱧ ᱠᱩᱠᱞᱤ ᱞᱟᱹᱜᱤᱫ ᱜᱮᱛᱚ ᱫᱟᱫᱟ, ᱤᱧ ᱫᱚ ᱚᱸᱰᱮ ᱵᱟᱲᱟᱭ ᱞᱟᱹᱜᱤᱫ᱾ ᱚᱱᱟ ᱡᱟᱦᱟᱸ ᱯᱳᱥᱴ ᱨᱮ ᱡᱟᱦᱟᱸ ᱨᱮ ᱥᱚᱥᱛᱤᱠ ᱠᱟᱛᱷᱟ ᱚᱞ ᱢᱮᱱᱟᱜᱼᱟ? ᱵᱟᱵᱟ, ᱚᱱᱟ ᱢᱟ ᱵᱟᱹᱱᱩᱜ ᱟᱱᱟᱝ, ᱢᱟᱱᱮ ᱚᱱᱠᱟ ᱫᱷᱟᱨᱟ, ᱢᱟᱱᱮ ᱟᱢ ᱞᱮ ᱵᱩᱡᱷᱟᱹᱣ ᱢᱮ ᱞᱟᱹᱜᱤᱫ ᱛᱮ ᱚᱱᱠᱟ ᱚᱱᱟ ᱫᱷᱟᱨᱟ ᱠᱚᱫᱚ ᱪᱮᱫ ᱞᱮᱠᱟᱧ ᱢᱮᱱᱮᱫᱼᱟ ᱱᱟᱦᱟᱜ? ᱦᱮᱸ᱾ ᱪᱤᱱ ᱢᱤᱫᱴᱤᱡ ᱠᱟᱛᱷᱟ ᱢᱮᱱᱟᱜᱼᱟ ᱥᱮ, ᱣᱟᱨᱰ᱾ ᱪᱤᱱ ᱫᱚᱵᱚᱱ ᱢᱮᱛᱟᱜ ᱠᱟᱱᱟ, ᱟᱵᱚ ᱫᱚᱵᱚᱱ ᱢᱮᱛᱟᱜ ᱠᱟᱱᱟ ᱡᱟᱦᱟᱸᱭ ᱵᱚᱱ ᱡᱚᱢᱮᱫ ᱠᱚᱣᱟ ᱥᱤᱢ᱾ ᱟᱵᱟᱨ ᱵᱟᱝᱞᱟ ᱛᱮ ᱥᱤᱢ ᱫᱚ ᱟᱵᱟᱨ ᱚᱱᱟ ᱢᱟᱞᱦᱟᱱ ᱠᱚ ᱢᱮᱛᱟᱜ ᱠᱟᱱᱟ᱾ ᱟᱨᱦᱚᱸ ᱤᱝᱞᱤᱥ ᱛᱮᱫᱚ ᱚᱱᱟ ᱥᱤᱢ ᱫᱚ ᱟᱵᱟᱨ ᱚᱱᱟ ᱥᱤᱢ ᱠᱟᱨᱰ ᱠᱚ ᱢᱮᱛᱟᱜ ᱠᱟᱱᱟ᱾ ᱟᱫᱚ ᱪᱮᱫ ᱮᱢ ᱞᱟᱹᱭᱟ ᱚᱱᱟ ᱫᱚ? ᱟᱨ ᱡᱟᱦᱟᱸ ᱚᱱᱟ ᱯᱳᱥᱴ ᱠᱟᱱᱟ, ᱚᱱᱟ ᱵᱷᱟᱹᱜᱤ ᱥᱟᱺᱦᱤᱡ ᱧᱮᱞ ᱢᱮ, ᱚᱱᱟ ᱥᱚᱥᱛᱤᱠ ᱥᱟᱞᱟᱜ ᱡᱟᱦᱟᱸ ᱠᱟᱱᱮᱠᱴᱮᱰ ᱢᱮᱱᱟᱜᱼᱟ ᱥᱮ ᱵᱟᱹᱱᱩᱜᱼᱟ? ᱚᱱᱟ ᱫᱚ ᱥᱚᱥᱛᱤᱠ ᱥᱟᱶ ᱛᱮᱫᱚ ᱠᱟᱱᱮᱠᱥᱚᱱ ᱫᱚ ᱵᱟᱹᱱᱩᱜ ᱟᱱᱟ, ᱴᱷᱤᱠ ᱟᱪᱷᱮ᱾ ᱟᱫᱚ ᱤᱧ ᱫᱚ ᱵᱟᱹᱧ ᱧᱮᱞ ᱵᱟᱲᱟ ᱟᱠᱟᱫ ᱛᱟᱞᱟᱝ ᱛᱮᱜᱮ ᱢᱟᱱᱮ ᱯᱷᱮᱥᱵᱩᱠ ᱨᱮ ᱢᱮᱱᱟᱜᱼᱟ, ᱥᱳᱥᱟᱞ ᱢᱤᱰᱤᱭᱟ ᱨᱮ ᱢᱮᱱᱟᱜᱼᱟ, ᱚᱱᱟᱜᱮ ᱥᱠᱨᱤᱱᱥᱚᱴ ᱠᱟᱛᱮ ᱵᱟᱲᱟᱭ ᱞᱟᱹᱜᱤᱫ ᱜᱮᱛᱚ ᱠᱩᱠᱞᱤ ᱫᱚᱧ ᱫᱚᱦᱚ ᱟᱠᱟᱫᱼᱟ ᱚᱸᱰᱮ ᱛᱚ ᱤᱧ᱾ ᱦᱮᱸ, ᱚᱸᱰᱮ ᱡᱟᱦᱟᱸ ᱥᱚᱥᱛᱤᱠ ᱢᱮᱱᱟᱜᱼᱟ, ᱦᱳᱭ᱾ ᱠᱷᱚᱱ ᱥᱟᱨᱪ ᱢᱮ ᱥᱚᱥᱛᱤᱠ ᱨᱮᱱᱟᱜ ᱥᱤᱢᱵᱚᱞ, ᱟᱨ ᱚᱱᱟ ᱡᱟᱦᱟᱸ ᱥᱤᱢᱵᱚᱞ ᱠᱟᱱᱟ, ᱦᱳᱭ᱾ ᱚᱱᱟ ᱥᱤᱢᱵᱚᱞ ᱟᱢ ᱞᱮᱠᱷᱟᱭ ᱢᱮ, ᱛᱟᱦᱞᱮᱢ ᱴᱷᱤᱠᱟᱹ ᱧᱟᱢᱟ, ᱵᱟᱱᱟᱨ ᱨᱮᱱᱟᱜ ᱵᱷᱮᱜᱟᱨ ᱮᱢ ᱵᱩᱡᱷᱟᱹᱣ ᱧᱟᱢᱟ᱾ ᱵᱟᱢ ᱧᱮᱞ ᱞᱮᱠᱷᱟᱱ ᱫᱚ, ᱯᱟᱥᱟᱯᱟᱥᱤ ᱵᱟᱢ ᱫᱚᱦᱚ ᱞᱮᱠᱷᱟᱱ ᱫᱚ ᱵᱟᱢ ᱴᱷᱤᱠᱟᱹ ᱫᱟᱲᱮᱭᱟᱜᱼᱟ᱾ ᱦᱮᱸ ᱫᱟᱫᱟ, ᱟᱫᱚ ᱚᱱᱟ ᱠᱩᱠᱞᱤ ᱫᱚᱦᱚ ᱠᱟᱹᱭ ᱦᱩᱭ ᱠᱟᱱᱟ᱾ ᱠᱩᱠᱞᱤ ᱫᱚᱦᱚ ᱠᱟᱹᱭ ᱫᱚ ᱵᱟᱝ, ᱟᱨ ᱵᱟᱢ ᱵᱟᱰᱟᱭ ᱛᱩᱞᱩᱡ ᱠᱩᱠᱞᱤ ᱦᱚᱸᱛᱚ ᱵᱟᱰᱟᱭ ᱦᱩᱭᱩᱜᱼᱟ, ᱪᱮᱫ ᱞᱮᱠᱟ ᱠᱚ ᱠᱩᱠᱞᱤᱭᱟ᱾ ᱦᱳᱭ, ᱟᱫᱚ ᱚᱱᱟ ᱜᱮᱞᱮ ᱠᱩᱞᱤᱭᱮᱫ ᱢᱮᱭᱟ᱾ ᱦᱮᱸ, ᱚᱱᱟ ᱜᱮ, ᱢᱟᱱᱮ, ᱚᱱᱟ ᱜᱮ ᱪᱮᱫ ᱠᱟᱱᱟ? ᱛᱟᱛᱯᱚᱨᱡᱚ ᱪᱮᱫ ᱠᱟᱱᱟ? ᱚᱱᱟ ᱫᱚ ᱪᱮᱫ ᱮ ᱨᱤᱯᱨᱮᱡᱮᱱᱴ ᱮᱫᱟ? ᱚᱱᱟ ᱢᱟ ᱡᱚᱛᱚ ᱚᱱᱟ ᱯᱳᱥᱴ ᱨᱮᱜᱮ ᱛᱚ ᱚᱞ ᱢᱮᱱᱟᱜᱼᱟ ᱚᱱᱟ ᱨᱮᱢᱟ᱾ ᱟᱨ ᱚᱱᱟ ᱠᱩᱠᱞᱤ ᱫᱚ ᱚᱱᱠᱟ ᱛᱮᱠᱚ ᱠᱩᱠᱞᱤᱭᱟ ᱡᱮ ᱡᱟᱦᱟᱸᱭ ᱵᱞᱚᱠ ᱠᱟᱛᱮ ᱚᱱᱟ ᱯᱳᱥᱴ ᱥᱠᱨᱤᱱᱥᱚᱴ ᱠᱟᱛᱮ᱾ ᱟᱫᱚ ᱛᱟᱦᱞᱮ ᱵᱟᱝ, ᱪᱮᱫ ᱞᱮᱠᱟᱧ ᱚᱱᱟ ᱢᱚᱛᱚ ᱫᱚ ᱵᱟᱝ, ᱢᱟᱱᱮ, ᱚᱱᱟ ᱢᱚᱛᱚ ᱫᱚ ᱵᱟᱝ, ᱚᱱᱟ ᱢᱟ ᱫᱟᱫᱟ, ᱚᱱᱠᱟ ᱚᱸᱰᱮ ᱜᱮ ᱛᱮᱞᱟ ᱮᱢ ᱦᱩᱭ ᱠᱚᱜᱼᱟ, ᱟᱢ ᱢᱟ ᱡᱚᱛᱚᱢ ᱵᱞᱚᱠ ᱠᱟᱜ ᱠᱚᱣᱟ᱾ ᱵᱟᱝ, ᱵᱟᱝ, ᱫᱟᱫᱟ, ᱚᱱᱠᱟ ᱫᱚ ᱵᱟᱝ᱾ ᱟᱨ ᱢᱤᱫᱴᱤᱡ ᱠᱟᱛᱷᱟ ᱦᱩᱭᱩᱜ ᱠᱟᱱᱟ, ᱱᱤᱛᱚᱜ ᱠᱤᱪᱷᱩ ᱦᱩᱭ ᱠᱟᱱᱟ, ᱚᱱᱟ ᱥᱟᱶᱛᱟ ᱪᱤᱠᱟᱹᱛᱮ ᱰᱩᱵᱩᱡᱚᱜᱼᱟ, ᱚᱱᱟ ᱠᱷᱟᱹᱛᱤᱨ ᱛᱮ, ᱢᱟᱱᱮ, ᱥᱳ ᱠᱚᱞ ᱪᱤᱯ ᱯᱚᱯᱩᱞᱟᱨᱤᱴᱤ ᱠᱷᱟᱹᱛᱤᱨ ᱛᱮ ᱚᱱᱟ ᱨᱮᱠᱚᱨᱰᱤᱝ ᱠᱟᱛᱮ ᱜᱚᱴᱟᱢ ᱯᱳᱥᱴ ᱵᱟᱲᱟᱭᱟ᱾ ᱢᱮᱱᱠᱷᱟᱱ ᱪᱮᱫ ᱦᱚᱸ ᱵᱟᱢ ᱵᱟᱲᱟᱭᱟ, ᱥᱮ ᱠᱟᱞᱪᱟᱨ ᱮᱢ ᱵᱟᱲᱟᱭᱟ, ᱥᱮ ᱱᱟᱜᱟᱢ ᱮᱢ ᱵᱟᱲᱟᱭᱟ, ᱥᱮ ᱥᱳᱥᱤᱭᱳ ᱯᱚᱞᱤᱴᱤᱠᱟᱞ ᱦᱤᱥᱴᱨᱤᱢ ᱵᱟᱲᱟᱭᱟ᱾ ᱟᱪᱪᱷᱟ, ᱱᱤᱥᱟᱠᱚᱨ ᱵᱟᱵᱩ, ᱟᱢ ᱫᱚ ᱩᱞᱴᱟᱹ ᱥᱮᱫ ᱮᱢ ᱤᱫᱤᱭᱮᱫᱟ᱾ ᱩᱞᱴᱟᱹ ᱫᱚ ᱚᱱᱟ ᱫᱚ ᱵᱟᱝ᱾ ᱱᱩᱭ ᱴᱷᱮᱱ ᱱᱚᱣᱟ ᱵᱟᱰᱟᱭ ᱥᱟᱱᱟᱭᱮᱫ ᱞᱮᱭᱟ ᱟᱢ ᱴᱷᱮᱱ, ᱱᱚᱣᱟ ᱨᱮᱱᱟᱜ ᱛᱟᱛᱯᱚᱨᱡᱚ ᱪᱮᱫ, ᱱᱚᱣᱟ ᱪᱮᱫ ᱮ ᱢᱤᱱ ᱮᱫᱟ, ᱱᱚᱜᱼᱚ ᱱᱟ ᱞᱟᱹᱭ ᱟᱞᱮ ᱢᱮ᱾ ᱟᱞᱮ ᱛᱚ ᱟᱢ ᱫᱚ ᱵᱟᱞᱮ ᱪᱮᱞᱮᱧᱡᱽ ᱮᱫᱟ, ᱟᱢ ᱴᱷᱮᱱ ᱞᱮ ᱠᱩᱞᱤ ᱠᱟᱱᱟ ᱱᱚᱣᱟ᱾ ᱦᱮᱸ᱾ ᱱᱚᱣᱟ ᱫᱚ ᱢᱤᱫᱴᱮᱱ ᱱᱮᱪᱟᱨ ᱨᱮᱱᱟᱜ ᱥᱤᱢᱵᱚᱞ ᱠᱟᱱᱟ᱾ ᱦᱳᱭ, ᱚᱱᱟᱜᱮ ᱞᱟᱹᱭ ᱟᱞᱮ ᱢᱮ, ᱪᱮᱫ ᱞᱮᱠᱟ? ᱱᱚᱣᱟ ᱫᱚ ᱥᱮᱫᱟᱭ ᱠᱷᱚᱱ ᱜᱮ, ᱱᱚᱣᱟ ᱮᱱᱥᱤᱭᱮᱱᱴ ᱟᱢᱚᱞ ᱠᱷᱚᱱ ᱜᱮ ᱛᱟᱦᱮᱸ ᱠᱟᱱᱟ ᱱᱚᱣᱟ ᱫᱚ᱾ ᱟᱫᱚ ᱱᱚᱣᱟ ᱫᱚ ᱟᱯᱟᱱ ᱟᱹᱯᱤᱱ ᱡᱟᱦᱟᱸᱭ ᱠᱚ ᱵᱮᱵᱚᱦᱟᱨ ᱟᱠᱟᱫᱼᱟ, ᱱᱚᱣᱟ ᱫᱚ ᱵᱟᱨᱭᱟ ᱢᱮᱱᱟᱜᱼᱟ, ᱢᱤᱫᱴᱮᱱ ᱫᱚ ᱟᱠᱨᱤᱛᱤ ᱟᱨ ᱢᱤᱫᱴᱮᱱ ᱯᱨᱚᱠᱨᱤᱛᱤ᱾ ᱱᱮᱪᱟᱨ ᱢᱤᱫᱴᱮᱱ, ᱱᱚᱣᱟ ᱫᱚ ᱱᱮᱪᱟᱨ ᱥᱟᱞᱟᱜ ᱥᱟᱹᱜᱟᱹᱭ ᱢᱮᱱᱟᱜᱼᱟ᱾ ᱡᱟᱦᱟᱸ ᱚᱱᱟ ᱥᱤᱢᱵᱚᱞ ᱵᱤᱱ ᱧᱮᱞ ᱟᱠᱟᱫᱼᱟ, ᱚᱱᱟ ᱵᱷᱟᱹᱜᱤ ᱞᱮᱠᱟ ᱧᱮᱞ ᱵᱤᱱ᱾ ᱚᱱᱟ ᱨᱮᱫᱚ ᱮᱱᱴᱤ ᱠᱞᱚᱠᱣᱟᱭᱤᱡ ᱢᱮᱱᱟᱜᱼᱟ᱾ ᱡᱟ ᱞᱮᱠᱟᱱᱟᱜ ᱥᱤᱥᱴᱮᱢ ᱠᱟᱱᱟ ᱚᱱᱟ ᱫᱚ, ᱡᱟ ᱡᱟᱦᱟᱸ ᱛᱮ ᱪᱟᱞᱟᱜ ᱠᱟᱱᱟ, ᱡᱟ ᱢᱟᱱᱮ ᱱᱮᱪᱟᱨ᱾ ᱟᱵᱚ ᱫᱚ ᱡᱷᱚᱛᱚ ᱜᱮ ᱡᱟᱱᱟᱢ ᱠᱷᱚᱱ ᱜᱩᱡᱩᱜ ᱫᱷᱟᱹᱵᱤᱡ ᱡᱟ ᱛᱮᱜᱮ ᱪᱟᱹᱞᱩᱜᱼᱟ, ᱡᱟᱦᱟᱱᱟᱜ ᱥᱤᱥᱴᱮᱢ ᱛᱮᱜᱮ ᱪᱟᱹᱞᱩᱜᱼᱟ, ᱮᱱᱴᱤ ᱠᱞᱚᱠᱣᱟᱭᱤᱡ ᱛᱮ ᱪᱟᱹᱞᱩᱜᱼᱟ᱾ ᱟᱫᱚ ᱱᱚᱣᱟ ᱢᱟ ᱵᱩᱡᱷᱟᱹᱣ ᱫᱚ ᱩᱱᱟᱹᱜ ᱵᱟᱝ ᱥᱚᱦᱚᱡ ᱫᱚ᱾ ᱱᱚᱣᱟ ᱞᱟᱹᱜᱤᱫ ᱜᱮ ᱮᱠᱟᱰᱮᱢᱤ ᱦᱚᱸ ᱠᱷᱩᱞᱟᱹᱣ ᱟᱠᱟᱱ᱾ ᱟᱫᱚ ᱮᱠᱟᱰᱮᱢᱤ ᱨᱮ ᱵᱟᱢ ᱥᱮᱞᱮᱫ ᱞᱮᱱᱠᱷᱟᱱ ᱪᱤᱠᱟᱹᱛᱮᱢ ᱥᱮᱪᱮᱫᱚᱜᱼᱟ? ᱟᱨ ᱱᱚᱣᱟ ᱢᱟ ᱯᱷᱩᱴᱯᱟᱹᱛᱤ, ᱟᱵᱚᱣᱟᱜ ᱥᱟᱱᱛᱟᱞᱤ ᱠᱟᱞᱪᱟᱨ ᱫᱚ ᱯᱷᱩᱴᱯᱟᱹᱛᱤ ᱛᱮ ᱵᱮᱱᱟᱣ ᱟᱵᱚ᱾ ᱥᱟᱱᱛᱟᱞᱤ ᱠᱚ ᱯᱷᱩᱴᱯᱟᱹᱛᱤ ᱡᱤᱱᱤᱥ ᱠᱟᱱᱟ ᱢᱤᱫᱴᱮᱱ ᱩᱭᱫᱟᱣᱩᱴ, ᱢᱟᱱᱮ ᱪᱮᱫ ᱞᱮᱠᱟ ᱢᱮᱛᱟᱜ ᱠᱟᱱᱟ, ᱵᱤᱱᱟᱹ ᱥᱤᱥᱴᱮᱢᱮᱴᱤᱠ ᱛᱮ᱾ ᱦᱚᱲ ᱰᱟᱠᱛᱟᱨ, ᱤᱧᱡᱤᱱᱤᱭᱟᱨ ᱥᱮ ᱡᱟᱦᱟᱱᱟᱜ ᱜᱮᱠᱚ ᱯᱟᱲᱦᱟᱜ ᱠᱟᱱᱟ, ᱟᱨᱴᱥ ᱠᱚᱢᱟᱨᱥ ᱠᱚ ᱯᱟᱲᱦᱟᱜ ᱠᱟᱱᱟ, ᱢᱤᱫᱴᱮᱱ ᱴᱟᱭᱤᱢ ᱞᱟᱜᱟᱜᱼᱟ᱾ ᱟᱨ ᱟᱵᱚ ᱢᱟ ᱟᱹᱰᱤ ᱜᱟᱱ ᱦᱚᱲ ᱜᱮ ᱡᱟᱦᱮᱨ ᱦᱚᱸ ᱵᱟᱠᱚ ᱪᱟᱞᱟᱜᱼᱟ᱾ ᱥᱚᱢᱟᱡᱽ ᱥᱮᱵᱟ ᱠᱚ ᱠᱚᱨᱟᱣ ᱠᱚ ᱪᱷᱩᱴᱟᱹᱣ ᱠᱟᱱᱟ᱾ ᱢᱚᱬᱮ ᱦᱚᱲ ᱪᱷᱟᱰᱟ ᱠᱟᱛᱮ ᱡᱷᱚᱛᱚ ᱦᱚᱲ ᱜᱮ ᱥᱚᱢᱟᱡᱽ ᱥᱮᱵᱟ ᱠᱟᱱᱟ᱾ ᱢᱟᱱᱮ ᱥᱚᱢᱟᱡᱽ ᱥᱩᱥᱟᱹᱨᱤᱭᱟᱹ ᱠᱚ ᱛᱤᱸᱜᱩ ᱟᱠᱟᱱᱟ᱾ ᱛᱟᱦᱞᱮ ᱚᱠᱚᱭ ᱠᱟᱱᱟᱭ? ᱢᱟᱱᱮ ᱠᱟᱞᱪᱟᱨᱤ ᱦᱚᱲ ᱠᱚ ᱚᱱᱟ ᱠᱚ ᱢᱮᱱᱟ ᱥᱮ ᱡᱷᱚᱛᱚ ᱜᱮᱵᱚᱱ ᱯᱚᱱᱰᱤᱛᱚᱜᱼᱟ? ᱠᱟᱞᱪᱟᱨᱤ ᱠᱷᱚᱱ ᱜᱮ ᱵᱟᱲᱟᱭ ᱦᱩᱭᱩᱜᱼᱟ ᱥᱮ᱾ ᱟᱫᱚ ᱱᱮᱪᱟᱨ ᱜᱮ ᱵᱟᱵᱚᱱ ᱴᱷᱤᱠᱟᱹᱭ ᱢᱟ ᱟᱵᱚ ᱢᱟ᱾ ᱡᱟᱦᱟᱸ ᱠᱚᱨᱮ ᱵᱚᱸᱜᱟ ᱵᱩᱨᱩ ᱦᱩᱭᱩᱜ ᱨᱮᱦᱚᱸ, ᱦᱟᱱᱮ ᱛᱤᱨᱮ ᱮᱱᱮᱡ ᱠᱚ ᱪᱟᱞᱟᱜᱼᱟ, ᱛᱤᱨᱮ ᱥᱚᱲᱮ ᱠᱚ ᱵᱮᱱᱟᱣ, ᱩᱱ ᱡᱚᱦᱚᱜ ᱵᱚᱱ ᱪᱟᱞᱟᱜᱼᱟ᱾ ᱡᱟᱦᱟᱸ ᱨᱮ ᱠᱟᱹᱢᱤ ᱦᱩᱭᱩᱜ ᱠᱟᱱᱟ, ᱚᱸᱰᱮ ᱢᱟ ᱵᱟᱵᱚᱱ ᱥᱮᱴᱮᱨᱚᱜ ᱠᱟᱱ᱾ ᱟᱨ ᱡᱟᱦᱟᱸ ᱨᱮ ᱱᱚᱣᱟ ᱦᱩᱭᱩᱜ ᱠᱟᱱᱟ, ᱚᱱᱟ ᱫᱚ ᱢᱟᱹᱡᱷᱤ ᱛᱷᱟᱱ ᱦᱚᱸ ᱵᱟᱝ ᱠᱟᱱᱟ, ᱡᱟᱦᱮᱨ ᱦᱚᱸ ᱵᱟᱝ ᱠᱟᱱᱟ᱾ ᱚᱱᱟ ᱚᱞ ᱟᱠᱟᱱᱟ ᱠᱤ? ᱟᱨ ᱱᱮᱪᱟᱨ ᱪᱮᱫ ᱠᱟᱱᱟ, ᱱᱮᱪᱟᱨ ᱪᱮᱫ ᱠᱟᱛᱮ ᱪᱟᱹᱞᱩᱜᱼᱟ, ᱚᱱᱟ ᱢᱟ ᱯᱨᱚᱯᱟᱨ ᱣᱮ ᱛᱮ ᱵᱟᱲᱟᱭ ᱦᱩᱭᱩᱜᱼᱟ᱾ ᱱᱚᱝᱠᱟ ᱛᱮᱢᱟ ᱯᱷᱳᱱ ᱛᱮᱢᱟ ᱵᱟᱝ ᱥᱮᱪᱮᱫᱚᱜᱼᱟ᱾ ᱡᱩᱫᱤ ᱥᱟᱹᱨᱤ ᱜᱮ ᱥᱟᱱᱟᱢ ᱢᱮᱱᱟᱜ ᱠᱷᱟᱱ ᱫᱚ, ᱥᱟᱹᱨᱤ ᱱᱚᱞᱮᱡᱽ ᱢᱮᱱᱟᱜ ᱠᱷᱟᱱ ᱫᱚ, ᱛᱟᱦᱚᱞᱮ ᱮᱠᱟᱰᱮᱢᱤ ᱨᱮ ᱢᱮᱱᱟᱜ ᱜᱮ, ᱮᱠᱟᱰᱮᱢᱤ ᱨᱮ ᱞᱟᱭᱤᱵᱷ ᱮᱱᱰ ᱯᱨᱮᱠᱴᱤᱠᱟᱞ ᱚᱱᱟ ᱨᱮᱱᱟᱜ ᱡᱚᱛᱚ ᱵᱟᱲᱟᱭ ᱧᱟᱢᱚᱜᱼᱟ᱾ ᱥᱟᱹᱨᱤ ᱜᱮ ᱥᱟᱱᱟᱢ ᱢᱮᱱᱟᱜᱼᱟ᱾ ᱟᱫᱚ ᱵᱟᱝᱠᱷᱟᱱ ᱫᱚ ᱵᱟᱝ ᱦᱩᱭᱩᱜᱼᱟ᱾ ᱦᱮᱸ ᱜᱚᱝᱠᱮ, ᱟᱫᱚ ᱚᱱᱟ ᱮᱠᱟᱰᱮᱢᱤ ᱫᱚ ᱚᱠᱟᱨᱮ ᱢᱮᱱᱟᱜᱼᱟ? ᱱᱚᱣᱟ ᱫᱚ ᱱᱤᱛᱚᱜ ᱫᱚ ᱢᱚᱭᱩᱨᱵᱷᱚᱸᱡᱽ ᱨᱮ ᱢᱮᱱᱟᱜᱼᱟ᱾ ᱢᱚᱭᱩᱨᱵᱷᱚᱸᱡᱽ ᱨᱮ ᱢᱮᱱᱟᱜᱼᱟ᱾ ᱟᱪᱪᱷᱟ, ᱟᱫᱚ ᱚᱱᱟ ᱫᱚ 3 ᱫᱤᱱ ᱨᱮᱭᱟᱜ ᱠᱳᱨᱥ ᱠᱟᱱᱟ? 3 ᱫᱤᱱ ᱨᱮᱭᱟᱜ ᱠᱳᱨᱥ ᱫᱚ ᱪᱮᱫ ᱠᱟᱱᱟ ᱱᱚᱣᱟ ᱫᱚ? ᱱᱚᱣᱟ ᱫᱚ ᱱᱚᱰᱮ ᱟᱢ ᱡᱩᱫᱤ ᱥᱟᱱᱟ ᱢᱮᱱᱟᱜ ᱛᱟᱢᱟ, ᱟᱢᱟᱜ ᱫᱚ ᱱᱚᱰᱮ ᱢᱚᱬᱮ ᱜᱚᱴᱟᱝ ᱡᱤᱱᱤᱥ ᱢᱮᱱᱟᱜᱼᱟ, ᱢᱟᱱᱮ ᱢᱚᱬᱮ ᱜᱚᱴᱟᱝ ᱥᱟᱵᱡᱮᱠᱴ ᱛᱮ ᱟᱢ ᱪᱮᱫ ᱫᱟᱲᱮᱭᱟᱜᱼᱟ᱾ ᱪᱮᱫ ᱪᱮᱫ ᱚᱱᱟ ᱫᱚ? ᱢᱚᱬᱮ ᱜᱚᱴᱟᱝ ᱨᱮᱱᱟᱜ ᱥᱤᱞᱮᱵᱟᱥ ᱢᱮᱱᱟᱜᱼᱟ ᱡᱚᱛᱚᱣᱟᱜ, ᱡᱮ ᱟᱢ ᱯᱨᱤ ᱮᱱᱰ ᱯᱳᱥᱴ ᱤᱱᱰᱤᱯᱮᱱᱰᱮᱱᱴ ᱡᱟᱦᱟᱸ ᱦᱤᱥᱴᱨᱤ ᱢᱮᱱᱟᱜᱼᱟ, ᱯᱚᱞᱤᱴᱤᱠᱟᱞ, ᱥᱳᱥᱤᱭᱳ ᱯᱚᱞᱤᱴᱤᱠᱟᱞ ᱦᱤᱥᱴᱨᱤ ᱢᱮᱱᱟᱜᱼᱟ, ᱚᱱᱟᱢ ᱵᱟᱲᱟᱭ ᱫᱟᱲᱮᱭᱟᱜᱼᱟ᱾ ᱚᱞᱪᱤᱠᱤ ᱨᱮᱱᱟᱜ ᱱᱟᱜᱟᱢ ᱵᱟᱲᱟᱭ ᱫᱟᱲᱮᱭᱟᱜᱼᱟ᱾ ᱴᱷᱤᱠ ᱜᱮᱭᱟ, ᱛᱟᱨᱯᱚᱨ ᱡᱟᱦᱟᱸ ᱫᱟᱲᱮᱛᱮ ᱯᱚᱱᱰᱤᱛ ᱨᱚᱜᱷᱩᱱᱟᱛᱷ ᱢᱩᱨᱢᱩ ᱚᱞᱪᱤᱠᱤ ᱰᱮᱵᱷᱞᱚᱯ ᱞᱮᱫᱟ, ᱚᱱᱟ ᱪᱤᱠᱟᱹᱛᱮᱢ ᱟᱨᱡᱟᱣᱟ, ᱡᱟᱦᱟᱸ ᱠᱚ ᱢᱮᱛᱟᱜ ᱠᱟᱱᱟ ᱢᱮᱱᱴᱟᱞ ᱦᱮᱞᱛᱷ ᱥᱮ ᱫᱷᱤ ᱫᱟᱲᱮ, ᱚᱱᱟ ᱪᱤᱠᱟᱹᱛᱮ ᱫᱟᱲᱮᱭᱟᱜᱼᱟ᱾ ᱟᱨᱚ ᱡᱟᱦᱟᱸ ᱟᱲᱟᱝ ᱜᱟᱲ ᱢᱮᱱᱟᱜᱼᱟ, ᱡᱟᱦᱟᱸ ᱥᱚᱨᱴ ᱦᱮᱱᱰ ᱢᱮᱱᱟᱜᱼᱟ, ᱡᱟᱦᱟᱸ ᱤᱭᱟᱹ ᱨᱮᱱᱟᱜ ᱤᱭᱟᱹ ᱛᱟᱦᱮᱸ ᱠᱟᱱᱟ, ᱡᱟᱦᱟᱸ 1948 ᱨᱮ ᱡᱟᱦᱟᱸ ᱥᱴᱮᱴ ᱛᱟᱦᱮᱸ ᱠᱟᱱᱟ, ᱥᱴᱮᱴ ᱨᱮᱱᱟᱜ ᱡᱟᱦᱟᱸ ᱥᱚᱨᱴ ᱦᱮᱱᱰ ᱛᱟᱦᱮᱸ ᱠᱟᱱᱟ, ᱚᱞᱪᱤᱠᱤ ᱤᱭᱟᱹ ᱛᱮᱠᱚ ᱵᱮᱱᱟᱣ ᱞᱮᱫᱼᱟ, ᱡᱟᱦᱟᱸ ᱥᱚᱨᱴ ᱦᱮᱱᱰ, ᱡᱟᱦᱟᱸ ᱟᱲᱟᱝ ᱜᱟᱲ ᱠᱚ ᱢᱮᱱᱟᱜᱼᱟ, ᱚᱱᱟ ᱦᱚᱸ ᱪᱤᱠᱟᱹ ᱫᱟᱲᱮᱭᱟᱜᱼᱟ᱾ ᱡᱟᱵᱚᱛᱤᱭᱚ ᱡᱟᱦᱟᱸ ᱛᱤᱱᱟᱹᱜ ᱢᱮᱱᱟᱜᱼᱟ ᱟᱵᱚ ᱥᱳᱥᱤᱭᱳ ᱠᱟᱞᱪᱟᱨ ᱮᱠᱴᱤᱵᱷᱤᱴᱤ ᱡᱟᱦᱟᱸ ᱢᱮᱱᱟᱜᱼᱟ, ᱞᱟᱭᱤᱵᱷ ᱮᱱᱰ ᱯᱨᱮᱠᱴᱤᱠᱟᱞ ᱮᱢ ᱪᱮᱫ ᱫᱟᱲᱮᱭᱟᱜᱼᱟ᱾ ᱟᱪᱪᱷᱟ, ᱟᱪᱪᱷᱟ᱾ ᱤᱧ ᱜᱚᱝᱠᱮ ᱴᱷᱮᱱ ᱠᱟᱹᱴᱤᱡ ᱪᱟᱞᱟᱝ ᱠᱩᱠᱞᱤᱧ ᱫᱚᱦᱚᱭᱟ᱾ ᱦᱮᱸ᱾ ᱜᱚᱝᱠᱮ, ᱱᱚᱜᱼᱚᱭ ᱡᱟᱦᱟᱸ ᱪᱤᱱᱦᱟᱹ, ᱟᱫᱚ ᱱᱚᱣᱟ ᱢᱟᱛᱚ ᱵᱟᱝ ᱧᱮᱞ ᱦᱩᱭ ᱠᱟᱱᱟ, ᱚᱱᱟ ᱛᱮᱜᱮ ᱱᱟᱦᱟᱜ ᱠᱩᱠᱞᱤ ᱫᱚ᱾ ᱦᱮᱸ, ᱟᱫᱚ ᱚᱞ ᱫᱚ ᱠᱤᱪᱷᱩ ᱱᱟᱜᱟᱢ ᱵᱟᱝ ᱧᱮᱞ ᱟᱠᱟᱱᱟ᱾ ᱵᱟᱝ, ᱟᱫᱚ ᱤᱧᱟᱹᱜ ᱠᱩᱠᱞᱤ ᱢᱩᱪᱟᱹᱫ ᱦᱚᱪᱚᱭ ᱛᱤᱧ ᱢᱮ ᱜᱚᱝᱠᱮ᱾ ᱠᱩᱠᱞᱤ ᱤᱧᱟᱹᱜ ᱢᱩᱪᱟᱹᱫ ᱦᱚᱪᱚᱭ ᱛᱤᱧ, ᱛᱟᱨᱯᱚᱨᱮ ᱛᱮᱞᱟ ᱮᱢ ᱛᱟᱵᱚᱱ ᱢᱮ ᱱᱟᱦᱟᱜ᱾ ᱟᱫᱚ ᱡᱮᱦᱮᱛᱩ ᱥᱳᱥᱟᱞ ᱢᱤᱰᱤᱭᱟ ᱨᱮ ᱧᱟᱢ ᱟᱠᱟᱱᱟ, ᱟᱫᱚ ᱱᱚᱣᱟ ᱫᱚ ᱠᱩᱠᱞᱤ ᱫᱚ ᱫᱚᱦᱚ ᱜᱮ ᱦᱩᱭᱩᱜᱼᱟ᱾ ᱥᱮ ᱱᱚᱰᱮ ᱚᱞ ᱦᱚᱸ ᱦᱮᱱᱟᱜᱼᱟ, ᱪᱤᱠᱤ ᱛᱮᱵᱚᱱ ᱚᱞ ᱟᱠᱟᱫᱟ᱾ ᱟᱫᱚ ᱡᱟᱭᱦᱳᱠ, ᱚᱱᱟ ᱚᱞ ᱫᱚ ᱵᱟᱹᱧ ᱯᱟᱲᱦᱟᱣ ᱮᱫᱟ, ᱠᱤᱱᱛᱩ ᱱᱚᱰᱮ ᱡᱟᱦᱟᱸ ᱱᱚᱣᱟ ᱥᱤᱢᱵᱚᱞ ᱢᱤᱫᱴᱟᱝ ᱧᱮᱞᱚᱜ ᱠᱟᱱᱟ, ᱞᱚᱴᱟ ᱫᱟᱜ ᱢᱮᱱᱟᱜᱼᱟ, ᱵᱟᱨᱭᱟ ᱯᱨᱚᱫᱤᱯ ᱡᱩᱞᱩᱜ ᱠᱟᱱᱟ, ᱟᱨ ᱱᱚᱰᱮ ᱱᱟᱜ ᱠᱟᱢᱨᱩ ᱜᱩᱨᱩᱣᱟᱜ, ᱦᱮᱸ, ᱫᱚᱦᱟᱭ ᱠᱟᱢᱨᱩ ᱜᱩᱨᱩ ᱢᱩᱪᱟᱹᱫ ᱨᱮᱱᱟᱜ ᱡᱟᱦᱟᱸ ᱣᱟᱨᱰ ᱚᱞ ᱦᱮᱱᱟᱜᱼᱟ, ᱫᱚᱦᱟᱭ ᱠᱟᱢᱨᱩ ᱜᱩᱨᱩ᱾ ᱟᱫᱚ ᱱᱚᱜᱼᱚ ᱱᱟ ᱡᱟᱦᱟᱸ ᱥᱟᱱᱛᱟᱲᱤ ᱚᱞ ᱧᱮᱞ ᱠᱟᱛᱮᱫ, ᱟᱫᱚ ᱱᱚᱜᱼᱚ ᱱᱟ ᱵᱟᱝ ᱵᱩᱡᱷᱟᱹᱣ ᱞᱮᱱᱟ, ᱦᱮᱸ, ᱟᱨ ᱱᱚᱜᱼᱚ ᱱᱟ ᱫᱚ ᱥᱟᱱᱛᱟᱲ ᱥᱟᱶᱛᱟ ᱨᱮᱱᱟᱜ ᱠᱟᱱᱟ ᱥᱮ ᱪᱮᱫ ᱨᱮᱱᱟᱜ ᱠᱟᱱᱟ, ᱚᱱᱟ ᱵᱟᱝ ᱵᱩᱡᱷᱟᱹᱜ ᱠᱟᱱᱟ᱾ ᱡᱟᱦᱟᱸ ᱚᱱᱟ ᱵᱟᱨᱭᱟ ᱥᱤᱢᱵᱚᱞ ᱟᱢ ᱡᱟᱦᱟᱸᱢ ᱞᱟᱹᱭ ᱮᱫᱟ, ᱟᱫᱚ ᱱᱚᱜᱼᱚ ᱱᱟᱴᱟᱜ ᱫᱚ ᱟᱹᱰᱤ ᱠᱞᱤᱭᱟᱨ ᱥᱟᱺᱦᱤᱡ ᱞᱟᱹᱭ ᱟᱞᱮ ᱠᱷᱟᱱ ᱱᱟᱯᱟᱭ ᱠᱚᱜᱼᱟ ᱟᱨᱠᱤ᱾ ᱠᱞᱤᱭᱟᱨ ᱥᱟᱺᱦᱤᱡ ᱫᱚ ᱩᱱᱟᱹᱜ ᱫᱚ ᱵᱟᱝ ᱞᱟᱹᱭ ᱜᱟᱱᱚᱜᱼᱟ, ᱱᱚᱣᱟ ᱫᱚ ᱪᱮᱫ ᱦᱚᱸ ᱞᱟᱭᱤᱵᱷ ᱮᱱᱰ ᱯᱨᱮᱠᱴᱤᱠᱟᱞ ᱵᱟᱢ ᱴᱷᱤᱠᱟᱹ ᱫᱟᱲᱮᱭᱟᱜᱼᱟ ᱛᱚ᱾ ᱦᱮᱸ? ᱚᱱᱟ ᱞᱟᱹᱜᱤᱫ ᱞᱟᱦᱟ ᱵᱟᱰᱟᱭ ᱦᱩᱭᱩᱜᱼᱟ, ᱥᱟᱱᱛᱟᱲ ᱣᱟᱨᱰ ᱫᱚ ᱛᱤᱥ ᱠᱷᱚᱱ ᱮᱦᱚᱵ ᱟᱠᱟᱱᱟ? ᱦᱮᱸ, ᱵᱟᱝ, ᱟᱫᱚ ᱪᱮᱫ ᱣᱟᱨᱰ, ᱪᱮᱫ ᱨᱮᱱᱟᱜ ᱠᱟᱱᱟ, ᱚᱱᱟ ᱜᱮ ᱞᱟᱹᱭ ᱟᱞᱮ ᱢᱮ᱾ ᱚᱱᱟ ᱜᱮ ᱟᱢ ᱡᱩᱫᱤᱢ ᱵᱟᱰᱟᱭ ᱠᱷᱟᱱ, ᱚᱱᱟ ᱜᱮ ᱞᱟᱹᱭ ᱟᱞᱮ ᱢᱮᱥᱮ᱾ ᱚᱱᱟ ᱫᱚᱧ ᱢᱮᱱ ᱠᱮᱜᱼᱟ, ᱟᱫᱚ ᱚᱱᱟ ᱱᱮᱪᱟᱨ ᱨᱮᱱᱟᱜ ᱠᱮᱞᱠᱩᱞᱮᱥᱚᱱ ᱠᱟᱱᱟ ᱚᱱᱟ ᱫᱚ᱾ ᱵᱟᱝ, ᱟᱫᱚ ᱟᱢ ᱫᱚ ᱜᱚᱝᱠᱮ ᱥᱳᱥᱟᱞ ᱢᱤᱰᱤᱭᱟ ᱨᱮ ᱡᱚᱠᱷᱚᱱᱮᱢ ᱟᱲᱟᱜ ᱟᱠᱟᱫᱟ, ᱱᱤᱥᱪᱚᱭ ᱡᱟᱦᱟᱱᱟᱜ ᱢᱤᱫᱴᱟᱝ ᱩᱫᱽᱫᱮᱥᱥᱚ ᱠᱟᱛᱮ ᱜᱮ ᱦᱮᱡ ᱟᱠᱟᱱᱟ ᱥᱮ ᱫᱤᱥᱚᱢ ᱦᱚᱲ ᱠᱚ᱾ ᱦᱮᱸ, ᱟᱫᱚ ᱥᱳᱥᱟᱞ ᱢᱤᱰᱤᱭᱟ ᱨᱮᱢᱟ ᱚᱱᱟ ᱢᱟ ᱤᱱᱯᱷᱚᱨᱢᱮᱥᱚᱱ ᱮᱢ ᱪᱟᱵᱟ ᱟᱠᱟᱱᱟ, ᱚᱱᱟ ᱥᱮᱪᱮᱫ ᱟᱫᱚ ᱤᱱᱯᱷᱚᱨᱢᱮᱥᱚᱱ ᱟᱸᱡᱚᱢ ᱢᱮ ᱜᱚᱝᱠᱮ, ᱡᱚᱠᱷᱚᱱ ᱤᱱᱯᱷᱚᱨᱢᱮᱥᱚᱱ ᱮᱠᱟᱰᱮᱢᱤ ᱠᱟᱱᱟ᱾ ᱦᱮᱸ, ᱦᱮᱸ, ᱡᱚᱠᱷᱚᱱ ᱤᱱᱯᱷᱚᱨᱢᱮᱥᱚᱱ ᱡᱚᱠᱷᱚᱱᱮᱢ ᱮᱢ ᱞᱟᱹᱜᱤᱫᱚᱜ ᱠᱟᱱᱟ, ᱛᱟᱦᱞᱮ ᱥᱟᱵ ᱢᱮ ᱟᱞᱮ ᱵᱟᱞᱮ ᱵᱟᱰᱟᱭᱟ, ᱛᱟᱦᱞᱮ ᱟᱞᱮ ᱵᱟᱞᱮ ᱵᱟᱰᱟᱭᱟ, ᱟᱢᱮᱢ ᱞᱟᱹᱭ ᱟᱞᱮᱭᱟ, ᱱᱚᱣᱟ ᱜᱮᱛᱚ᱾ ᱦᱳᱭ, ᱚᱱᱟ ᱞᱟᱹᱜᱤᱫ ᱛᱮ ᱮᱠᱟᱰᱮᱢᱤ ᱢᱟ ᱠᱷᱩᱞᱟᱹᱣ ᱠᱟᱱ, ᱟᱫᱚ ᱮᱠᱟᱰᱮᱢᱤ ᱨᱮ ᱵᱟᱯᱮ ᱥᱮᱱᱚᱜ ᱠᱟᱱ ᱪᱤᱠᱟᱹᱛᱮ ᱦᱩᱭᱩᱜᱼᱟ? ᱚ, ᱢᱟᱱᱮ ᱛᱟᱦᱞᱮ ᱮᱠᱟᱰᱮᱢᱤ ᱨᱮᱜᱮ ᱪᱟᱞᱟᱜ ᱦᱩᱭᱩᱜᱼᱟ ᱥᱮ ᱪᱮᱫ ᱞᱮᱠᱟ? ᱦᱮᱸ, ᱦᱮᱸ, ᱵᱟᱠᱷᱟᱱ ᱫᱚ ᱰᱟᱠᱛᱟᱨᱤ ᱯᱟᱲᱦᱟᱜ ᱠᱷᱟᱱ ᱫᱚ ᱮᱠᱟᱰᱮᱢᱤ ᱫᱚ ᱵᱟᱢ ᱥᱮᱱᱚᱜᱼᱟ, ᱚᱲᱟᱜ ᱠᱷᱚᱱ ᱪᱮᱫᱚᱜᱼᱟ᱾ ᱵᱟᱝ, ᱟᱫᱚ ᱱᱚᱣᱟ ᱛᱟᱦᱞᱮ, ᱱᱚᱣᱟ ᱧᱮᱞ ᱠᱟᱛᱮ ᱞᱮ ᱪᱟᱞᱟᱜᱼᱟ, ᱱᱚᱣᱟ ᱞᱮ ᱧᱮᱞ ᱠᱟᱛᱮ ᱞᱮ ᱪᱟᱞᱟᱜᱼᱟ᱾ ᱡᱷᱚᱛᱚ ᱵᱟᱲᱟᱭ ᱞᱟᱹᱜᱤᱫ ᱪᱟᱞᱟᱣ ᱦᱩᱭᱩᱜ ᱠᱟᱱᱟ᱾ ᱟᱪᱪᱷᱟ᱾ ᱡᱩᱫᱤ ᱵᱟᱝ ᱵᱟᱲᱟᱭ ᱥᱟᱱᱟᱭᱮᱫ ᱢᱮ ᱠᱷᱟᱱ ᱫᱚ ᱵᱟᱝ, ᱟᱫᱚ ᱟᱢ ᱡᱟᱦᱟᱸ ᱥᱳᱥᱟᱞ ᱢᱤᱰᱤᱭᱟ ᱨᱮ ᱦᱟᱯᱮ, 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 ᱢᱤᱫ ᱜᱷᱟᱹᱲᱤ, ᱢᱤᱫ ᱜᱷᱟᱹᱲᱤ, ᱢᱤᱫ ᱜᱷᱟᱹᱲᱤ᱾ ᱥᱳᱥᱟᱞ ᱢᱤᱰᱤᱭᱟ ᱨᱮ ᱡᱟᱦᱟᱸᱢ ᱮᱢ ᱟᱠᱟᱫ ᱛᱟᱵᱚᱱᱟ, ᱟᱞᱮ ᱫᱚᱞᱮ ᱠᱷᱚᱠᱚᱡ ᱠᱟᱱᱟ ᱚᱱᱟ ᱥᱳᱥᱟᱞ ᱢᱤᱰᱤᱭᱟ ᱨᱮᱱᱟᱜ ᱡᱟᱦᱟᱸ ᱥᱤᱢᱵᱚᱞ ᱞᱮᱠᱟᱛᱮ ᱟᱢᱮᱢ ᱞᱟᱹᱭ ᱦᱚᱪᱚᱭᱮᱫ ᱛᱟᱵᱚᱱᱟ, ᱪᱮᱫ ᱮᱱᱴᱤ ᱠᱞᱚᱠ ᱨᱮᱱᱟᱜ ᱠᱟᱛᱷᱟᱢ ᱨᱚᱲ ᱠᱮᱫᱟ, ᱢᱮᱱᱠᱷᱟᱱ ᱟᱵᱚᱣᱟᱜ ᱫᱚ ᱠᱷᱚᱸᱰ ᱧᱮᱞ ᱦᱩᱭ ᱠᱟᱱᱟ, ᱡᱟᱦᱟᱸ ᱤᱭᱟᱹ, ᱦᱮᱸ, ᱱᱟᱴᱣᱟ ᱧᱮᱞ ᱦᱩᱭ ᱠᱟᱱᱟ, ᱡᱟᱦᱮᱨ ᱨᱮ ᱡᱟᱦᱟᱸ ᱵᱚᱸᱜᱟᱜ ᱦᱩᱭᱩᱜᱼᱟ, ᱛᱟᱨᱯᱚᱨ ᱠᱟᱨᱟᱢ ᱵᱚᱸᱜᱟ ᱨᱮᱦᱚᱸ ᱡᱟᱦᱟᱸ ᱧᱮᱞ ᱦᱩᱭ ᱠᱟᱱᱟ, ᱠᱤᱱᱛᱩ ᱱᱚᱜᱼᱚ ᱱᱟ ᱫᱚ ᱵᱟᱝ ᱧᱮᱞ ᱦᱩᱭ ᱠᱟᱱᱟ᱾ ᱱᱚᱣᱟ ᱫᱚ ᱟᱫᱚ ᱪᱮᱫ, ᱚᱠᱟ ᱴᱷᱮᱱ ᱨᱮᱱᱟᱜ ᱪᱮᱫ ᱥᱤᱢᱵᱚᱞ ᱠᱟᱱᱟ, ᱚᱱᱟ ᱨᱮᱱᱟᱜ ᱟᱞᱮ ᱠᱟᱹᱴᱤᱡ ᱞᱟᱹᱭ ᱟᱞᱮ ᱢᱮ, ᱛᱚᱵᱮ ᱛᱚᱞᱮ ᱵᱩᱡᱟ ᱥᱮ᱾ ᱟᱫᱚ, ᱦᱮᱸ, ᱱᱚᱣᱟ ᱢᱟ ᱠᱷᱮᱨᱣᱟᱲ ᱥᱟᱞᱟᱜ ᱥᱟᱶᱛᱟ ᱢᱮᱱᱟᱜ ᱫᱚ᱾ ᱦᱮᱸ, ᱠᱷᱮᱨᱣᱟᱲ ᱥᱟᱶᱛᱟ ᱨᱮᱱᱟᱜ ᱜᱮ ᱞᱟᱹᱭ ᱛᱟᱞᱮ ᱢᱮ᱾ ᱥᱟᱱᱛᱟᱲ ᱥᱟᱞᱟᱜ ᱥᱟᱹᱜᱟᱹᱭ ᱫᱚ ᱵᱟᱹᱱᱩᱜ ᱫᱚ, ᱥᱟᱱᱛᱟᱲ ᱵᱟᱯᱮ ᱴᱷᱤᱠᱟᱹᱭ ᱫᱚ᱾ ᱟᱪᱪᱷᱟ᱾ ᱠᱷᱮᱨᱣᱟᱲ ᱦᱩᱭ ᱞᱮᱱᱠᱷᱟᱱ ᱯᱮ ᱴᱷᱤᱠᱟᱹ᱾ ᱦᱮᱸ, ᱦᱮᱸ, ᱠᱷᱮᱨᱣᱟᱲ ᱥᱟᱶᱛᱟ ᱨᱮᱱᱟᱜ ᱠᱟᱱᱟ᱾ ᱥᱟᱱᱛᱟᱲ, ᱟᱸᱡᱚᱢ ᱢᱮ, ᱥᱟᱱᱛᱟᱲ ᱫᱚ 1762 ᱞᱟᱦᱟ ᱨᱮᱫᱚ ᱥᱟᱱᱛᱟᱲ ᱫᱚ ᱵᱟᱠᱚ ᱛᱟᱦᱮᱸ ᱠᱟᱱᱟ᱾ ᱱᱚᱣᱟ ᱫᱚ ᱠᱷᱨᱤᱥᱴᱟᱱ ᱢᱤᱥᱚᱱ ᱨᱮᱜᱮ ᱠᱚ ᱧᱩᱛᱩᱢ ᱟᱠᱟᱫᱼᱟ, ᱠᱚ ᱠᱚᱱᱵᱷᱟᱨᱴ ᱠᱮᱫ᱾ ᱦᱮᱸ ᱛᱚ, ᱟᱫᱚ ᱠᱷᱮᱨᱣᱟᱞ ᱥᱟᱶᱛᱟ ᱨᱮ ᱡᱩᱫᱤ ᱛᱟᱦᱮᱸ ᱠᱟᱱᱟ, ᱱᱚᱣᱟ ᱨᱮᱱᱟᱜ ᱧᱩᱛᱩᱢ ᱛᱚ ᱢᱮᱱᱟᱜᱼᱟ᱾ ᱦᱮᱸ, ᱱᱚᱣᱟ ᱛᱚ ᱧᱩᱛᱩᱢ ᱢᱮᱱᱟᱜᱼᱟ, ᱠᱷᱮᱨᱣᱟᱞ ᱥᱟᱶᱛᱟ ᱨᱮ ᱡᱩᱫᱤ ᱛᱟᱦᱮᱸ ᱠᱟᱱᱟ, ᱱᱚᱣᱟ ᱛᱚ ᱧᱩᱛᱩᱢ ᱢᱮᱱᱟᱜᱼᱟ ᱥᱮ? ᱚᱠᱟ? ᱱᱚᱜᱼᱚ ᱱᱟ ᱡᱟᱦᱟᱸᱢ ᱩᱫᱩᱜ ᱟᱠᱟᱫ ᱛᱟᱵᱚᱱᱟ, ᱱᱚᱜᱼᱚ ᱱᱟ ᱠᱷᱮᱨᱣᱟᱞ ᱥᱟᱶᱛᱟ ᱨᱮ ᱡᱚᱠᱷᱚᱱ ᱛᱟᱦᱮᱸ ᱠᱟᱱᱟ, ᱠᱷᱮᱨᱣᱟᱞ ᱥᱟᱶᱛᱟ ᱨᱮᱱ ᱜᱮ ᱠᱟᱱᱟ ᱵᱚᱱ ᱟᱵᱚ ᱦᱚᱸ᱾ ᱤᱧ ᱱᱚᱣᱟᱧ ᱵᱟᱛᱟᱣ ᱠᱮᱫ ᱛᱟᱢᱟ, ᱟᱢ ᱡᱟᱦᱟᱸᱢ ᱞᱟᱹᱭᱫᱟ ᱥᱟᱶᱛᱟ, ᱦᱮᱸ, ᱴᱷᱤᱠ ᱜᱮᱭᱟ, ᱠᱤᱱᱛᱩ ᱟᱵᱚᱣᱟᱜ ᱫᱚ ᱠᱷᱮᱨᱣᱟᱞ ᱥᱟᱶᱛᱟ ᱨᱮᱱᱟᱜ ᱱᱚᱣᱟ ᱚᱠᱟ ᱴᱷᱮᱱ ᱢᱮᱱᱟᱜᱼᱟ, ᱪᱮᱫ ᱠᱟᱱᱟ, ᱚᱱᱟ ᱜᱮ ᱠᱟᱹᱴᱤᱡ ᱠᱞᱤᱭᱟᱨ ᱥᱟᱺᱦᱤᱡ ᱞᱟᱹᱭ ᱟᱞᱮ ᱢᱮ᱾ ᱟᱫᱚ ᱱᱚᱣᱟ ᱫᱚ ᱯᱷᱳᱱ ᱛᱮᱫᱚ ᱪᱮᱫᱚᱜᱼᱟ? ᱱᱚᱜᱼᱚ ᱱᱚᱣᱟ ᱜᱮᱛᱚ ᱠᱟᱛᱷᱟ ᱫᱚ ᱱᱚᱰᱮ ᱜᱮᱛᱚ᱾ ᱟᱨ ᱛᱟᱦᱞᱮ ᱯᱷᱳᱱ ᱛᱮ, ᱜᱚᱝᱠᱮ, ᱯᱷᱳᱱ ᱛᱮᱢ ᱟᱲᱟᱜ ᱠᱮᱫ ᱫᱚ, ᱱᱚᱣᱟ ᱫᱚ ᱯᱷᱳᱱ ᱛᱮᱜᱮ ᱛᱚᱢ ᱟᱲᱟᱜ ᱠᱟᱫᱟ᱾ ᱟᱢ ᱫᱚ ᱱᱚᱣᱟ ᱫᱤᱥᱚᱢ ᱦᱚᱲ ᱴᱷᱮᱱ, ᱟᱸᱡᱚᱢ ᱢᱮ, ᱫᱤᱥᱚᱢ ᱦᱚᱲ ᱴᱷᱮᱱ ᱱᱤᱥᱪᱚᱭ ᱢᱤᱫᱴᱟᱝ ᱢᱮᱥᱮᱡᱽ ᱮᱢ ᱮᱢᱮᱫ ᱛᱟᱵᱚᱱᱟ᱾ ᱫᱤᱥᱚᱢ ᱦᱚᱲ ᱴᱷᱮᱱ ᱢᱤᱫᱴᱟᱝ ᱢᱮᱥᱮᱡᱽ ᱮᱢ ᱮᱢ ᱠᱟᱫᱟ᱾ ᱢᱮᱥᱮᱡᱽ ᱵᱟᱲᱟᱭ ᱠᱟᱛᱮ ᱜᱮ ᱛᱚ, ᱱᱚᱜᱼᱚ ᱱᱚᱣᱟ ᱜᱮ ᱦᱩᱭᱩᱜ ᱠᱟᱱᱟ, ᱵᱤᱦᱮᱵᱤᱭᱟᱨ ᱵᱟᱝ ᱴᱷᱤᱠᱚᱜ ᱠᱟᱱ᱾ ᱟᱵᱚ ᱢᱟ ᱟᱹᱰᱤ ᱵᱤᱱ ᱱᱤᱫᱷᱟᱹᱱ ᱪᱟᱵᱟ ᱠᱮᱫ ᱫᱚ᱾ ᱪᱮᱫᱚᱜ ᱫᱚ ᱵᱟᱵᱚᱱ ᱥᱟᱱᱟ ᱵᱚᱱᱟ᱾ ᱵᱟᱵᱟ, ᱟᱫᱚ ᱪᱮᱫ ᱫᱚᱵᱚᱱ ᱪᱮᱫ ᱮᱫ ᱛᱟᱵᱚᱱᱟ? ᱟᱵᱚ ᱫᱚ ᱱᱤᱫᱷᱟᱹᱱ, ᱤᱧᱟᱹᱜ ᱢᱤᱫᱴᱟᱝ ᱜᱟᱞᱢᱟᱨᱟᱣ ᱦᱩᱭᱩᱜ ᱠᱟᱱᱟ᱾ ᱢᱤᱫᱴᱤᱡ ᱠᱟᱛᱷᱟ, ᱱᱚᱜᱼᱚ ᱱᱚᱣᱟ, ᱤᱧᱟᱹᱜ ᱱᱟᱥᱮᱱᱟᱜ ᱦᱚᱯᱚᱱ ᱦᱚᱯᱚᱱ ᱜᱟᱞᱢᱟᱨᱟᱣ ᱜᱮ᱾ ᱮᱠᱫᱚᱢ ᱠᱞᱤᱭᱟᱨ ᱠᱟᱴ ᱠᱟᱛᱷᱟ ᱠᱟᱱᱟ᱾ ᱟᱹᱵᱤᱱ ᱡᱟᱦᱟᱸᱭ ᱜᱮ ᱵᱤᱱ ᱯᱷᱳᱱᱮᱭᱟ, ᱟᱹᱵᱤᱱ ᱵᱤᱱ ᱨᱮᱠᱚᱨᱰᱤᱝᱟ᱾ ᱮᱠᱪᱩᱭᱮᱞᱤ ᱱᱚᱣᱟ ᱫᱚ ᱪᱤᱯ, ᱢᱟᱱᱮ ᱪᱮᱫ ᱠᱚ ᱢᱮᱛᱟᱜᱼᱟ, ᱪᱤᱯ ᱯᱚᱯᱩᱞᱟᱨᱤᱴᱤ ᱠᱟᱱᱟ᱾ ᱟᱪᱪᱷᱟ, ᱱᱚᱣᱟ ᱫᱚ ᱵᱚᱛᱚᱨ ᱨᱮᱱᱟᱜ ᱫᱚ ᱪᱮᱫᱟᱜ ᱜᱚᱝᱠᱮ? ᱨᱮᱠᱚᱨᱰ ᱠᱟᱛᱮ ᱥᱟᱹᱨᱤ ᱠᱟᱛᱷᱟ ᱫᱤᱥᱚᱢ ᱦᱚᱲ ᱠᱚ ᱟᱸᱡᱚᱢᱟ᱾ ᱵᱟᱝ, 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 ᱧᱮᱞᱮᱫ ᱟᱹᱧ ᱛᱚ, ᱥᱮᱪᱮᱫ ᱨᱮᱱᱟᱜ ᱫᱚ ᱚᱠᱚᱭ ᱢᱤᱫ ᱠᱟᱹᱴᱤᱡ ᱪᱩᱞᱩᱝ ᱤᱪᱪᱷᱟᱹ ᱵᱟᱹᱱᱩᱜᱼᱟ ᱚᱠᱚᱭ ᱦᱚᱸ᱾ ᱦᱮᱸ ᱛᱚ, ᱟᱫᱚ ᱚᱱᱟ ᱜᱟᱞᱢᱟᱨᱟᱣ ᱟᱸᱡᱚᱢ ᱢᱮ ᱥᱮ, ᱜᱟᱞᱢᱟᱨᱟᱣ ᱟᱸᱡᱚᱢ ᱢᱮ ᱥᱮ, ᱪᱮᱫ ᱡᱟᱦᱟᱸ ᱠᱟᱛᱷᱟᱢ ᱢᱮᱱ ᱮᱫᱟ, ᱱᱚᱣᱟ ᱠᱟᱛᱷᱟ ᱜᱮ ᱤᱧ ᱡᱩᱛ ᱚᱠᱚᱡ ᱛᱮ ᱤᱧ ᱞᱟᱹᱭᱟᱢ ᱠᱟᱱᱟ᱾ ᱡᱚᱠᱷᱚᱱ ᱨᱚᱜᱷᱩᱱᱟᱛᱷ ᱢᱩᱨᱢᱩ ᱚᱞ ᱪᱤᱠᱤ ᱵᱮᱱᱟᱣ ᱠᱮᱫᱟ, ᱛᱚᱠᱷᱚᱱ ᱫᱚ ᱟᱭᱟᱜ ᱚᱲᱟᱜ ᱨᱮ ᱥᱮᱱ ᱠᱟᱛᱮ ᱫᱚ ᱵᱟᱭ ᱢᱮᱱ ᱠᱟᱫ ᱠᱚᱣᱟ ᱛᱚ ᱢᱮᱱᱛᱮ, "ᱤᱧᱟᱹᱜ ᱚᱲᱟᱜ ᱨᱮ ᱦᱤᱡᱩᱜ ᱯᱮ ᱟᱨ ᱡᱚᱛᱚ ᱚᱞ ᱪᱤᱠᱤ ᱧᱮᱞ ᱛᱟᱵᱚᱱ ᱯᱮ᱾" ᱩᱱᱤ ᱟᱡ ᱩᱱ ᱡᱚᱠᱷᱟᱡ ᱫᱚ ᱢᱳᱵᱟᱭᱤᱞ ᱵᱟᱝ ᱛᱟᱦᱮᱸ ᱠᱟᱱᱛᱮ ᱫᱤᱥᱚᱢ ᱫᱤᱥᱚᱢ ᱫᱟᱬᱟ ᱠᱟᱛᱮ ᱚᱱᱟ ᱡᱤᱱᱤᱥ ᱟᱡ ᱱᱤᱡᱮ ᱛᱮᱭ ᱯᱨᱚᱪᱟᱨ ᱠᱮᱫᱟ᱾ ᱢᱤᱫ ᱠᱟᱛᱷᱟ ᱦᱩᱭᱱᱟ᱾ ᱵᱟᱨ ᱱᱚᱢᱵᱚᱨ ᱠᱟᱛᱷᱟ ᱦᱩᱭᱩᱜ ᱠᱟᱱᱟ, ᱱᱤᱛᱚᱜ ᱫᱚ ᱢᱳᱵᱟᱭᱤᱞ ᱦᱩᱭ ᱠᱟᱱ ᱛᱟᱵᱚᱱ ᱛᱮ ᱢᱳᱵᱟᱭᱤᱞ ᱛᱮᱵᱚᱱ ᱟᱲᱟᱜ ᱮᱫᱟ, ᱠᱤᱱᱛᱩ ᱨᱚᱯᱚᱲ ᱛᱚ ᱢᱳᱵᱟᱭᱤᱞ ᱛᱮᱜᱮ ᱨᱚᱯᱚᱲᱚᱜ ᱫᱚᱨᱠᱟᱨ ᱠᱟᱱ ᱛᱟᱵᱚᱱᱟ᱾ ᱟᱫᱚ ᱡᱩᱫᱤ ᱟᱢ ᱫᱚᱢ ᱟᱲᱟᱜᱟ ᱟᱨ ᱱᱚᱰᱮ ᱦᱤᱡᱩᱜ ᱢᱮ ᱨᱮᱭᱟᱜ, ᱛᱟᱦᱞᱮ ᱱᱚᱣᱟ ᱫᱚ ᱟᱵᱚ ᱜᱮᱭᱟᱱ ᱚᱠᱟ ᱥᱮᱫ ᱛᱟᱦᱞᱮ ᱦᱮᱡ ᱞᱟᱹᱴᱩᱜᱼᱟ ᱟᱨ ᱠᱟᱹᱴᱤᱡ ᱱᱤᱛᱚᱜ ᱫᱚ ᱵᱟᱹᱵᱤᱱ ᱵᱩᱡᱷᱟᱹᱣ ᱫᱟᱲᱮᱭᱟᱜ ᱠᱟᱱᱟ᱾ ᱚᱱᱟ ᱛᱚ ᱥᱮᱪᱮᱫ ᱨᱮᱱᱟᱜ ᱤᱪᱪᱷᱟᱹ ᱜᱮ ᱵᱟᱹᱱᱩᱜ ᱛᱟᱹᱵᱤᱱ ᱫᱚ᱾ ᱟᱨᱮ ᱵᱟᱵᱟ, ᱟᱢ ᱫᱚ ᱱᱚᱣᱟ ᱱᱮᱜᱮᱴᱤᱵᱷ ᱱᱤᱛᱚᱜ ᱫᱚ ᱥᱟᱱᱛᱟᱲᱤ ᱫᱚ, ᱱᱤᱛᱚᱜ ᱟᱸᱡᱚᱢ ᱵᱤᱱ ᱵᱷᱟᱜᱮ ᱞᱮᱠᱟ, ᱠᱟᱛᱷᱟ ᱟᱸᱡᱚᱢ ᱵᱤᱱ᱾ ᱥᱟᱱᱛᱟᱲᱤ ᱡᱮ 2003 ᱨᱮ ᱱᱤᱛᱚᱜ ᱫᱚ ᱵᱷᱟᱨᱚᱛᱤᱭᱚ ᱵᱷᱟᱥᱟ ᱠᱟᱱᱟ᱾ ᱱᱤᱛᱚᱜ ᱫᱚ ᱦᱮᱲᱟ ᱥᱮ ᱫᱚᱞᱤᱛ ᱦᱮᱸᱡᱞᱟᱝ ᱫᱚ ᱵᱟᱝ ᱠᱟᱱᱟ᱾ ᱱᱚᱣᱟ ᱨᱮ ᱟᱭᱫᱟᱹᱨᱤ ᱵᱟᱨᱟᱵᱟᱨᱤ ᱢᱟᱱ ᱥᱚᱱᱢᱟᱱ ᱠᱟᱛᱷᱟ ᱢᱮᱱᱟᱜᱼᱟ᱾ ᱱᱤᱛᱚᱜ ᱫᱚ ᱦᱟᱱᱮ ᱯᱷᱩᱴᱯᱟᱹᱛᱤᱭᱟᱹ ᱫᱚ ᱵᱟᱝ ᱠᱟᱱᱟ ᱡᱮ ᱢᱟᱥᱮ, ᱚᱠᱟ ᱥᱤᱰᱩᱞ 8 ᱨᱮᱱᱟᱜ ᱞᱮᱝᱜᱩᱭᱮᱡᱽ ᱯᱷᱩᱴᱯᱟᱹᱛᱤᱭᱟᱹ ᱠᱚ ᱵᱮᱱᱟᱣ ᱟᱠᱟᱫᱼᱟ? ᱰᱤᱥᱤᱯᱞᱤᱱ ᱵᱟᱹᱱᱩᱜᱼᱟ ᱚᱱᱟ ᱨᱮᱱᱟᱜ᱾ ᱦᱮᱸ, ᱟᱫᱚ ᱟᱵᱚ ᱫᱚ ᱩᱱᱟᱹᱜ ᱱᱤᱫᱷᱟᱹᱱ ᱮᱱᱟ ᱥᱮ ᱥᱟᱱᱛᱟᱲᱤ ᱫᱚ, ᱡᱮ ᱚᱱᱟ ᱫᱚ ᱯᱷᱩᱴᱯᱟᱹᱛᱤᱭᱟᱹ ᱦᱩᱭᱱᱟ, ᱚᱱᱟ ᱨᱮᱱᱟᱜ ᱢᱤᱫᱴᱮᱱ ᱰᱤᱥᱤᱯᱞᱤᱱ ᱵᱟᱹᱱᱩᱜᱼᱟ᱾ ᱟᱨᱮ ᱜᱚᱝᱠᱮ, ᱚᱠᱚᱭ ᱯᱷᱩᱴᱯᱟᱹᱛᱤᱭᱟᱹ, ᱚᱠᱚᱭ ᱚᱱᱟᱭ ᱢᱮᱱᱮᱜᱼᱟ? ᱚᱠᱟ ᱴᱷᱮᱱ? ᱱᱚᱣᱟ ᱠᱷᱟᱹᱛᱤᱨ ᱛᱮᱜᱮ ᱛᱚ ᱚᱱᱟ ᱫᱚ ᱮᱠᱟᱰᱮᱢᱤ ᱨᱮ ᱛᱮᱜᱮ ᱚᱱᱟ ᱥᱮᱪᱮᱫᱚᱜᱼᱟ᱾ ᱚᱱᱟ ᱫᱚ ᱚᱠᱚᱭ ᱠᱟᱱᱟ? ᱫᱚ ᱤᱧ ᱟᱢ ᱫᱚ ᱚᱠᱚᱭ ᱠᱟᱱᱟ? ᱟᱫᱚ ᱤᱧ ᱟᱢ ᱠᱟᱛᱷᱟ ᱜᱮ ᱵᱟᱹᱱᱩᱜᱼᱟ ᱱᱚᱣᱟ ᱫᱚ᱾ ᱟᱫᱚ ᱟᱞᱮ ᱫᱚ ᱚᱱᱟ ᱜᱮᱞᱮ ᱵᱮᱥᱤᱠ, ᱚᱱᱟ ᱤᱭᱟᱹ ᱛᱮᱫ ᱞᱮ ᱵᱟᱰᱟᱭ ᱞᱟᱹᱜᱤᱫᱚᱜ ᱠᱟᱱᱟ, ᱢᱩᱞ ᱛᱮᱛᱮᱫ ᱛᱮᱫ ᱠᱟᱹᱴᱤᱡ ᱞᱟᱹᱭ ᱟᱞᱮ ᱢᱮ, ᱟᱞᱮ ᱤᱱᱴᱟᱨᱮᱥᱴᱮᱰ, ᱟᱞᱮ ᱞᱮ ᱥᱮᱱ ᱫᱟᱲᱮᱭᱟᱜᱼᱟ᱾ ᱱᱚᱣᱟ ᱫᱚ, ᱱᱤᱭᱟᱹ ᱠᱟᱛᱷᱟ ᱫᱚ ᱱᱚᱣᱟ ᱜᱮ ᱠᱟᱱᱟ, ᱱᱚᱣᱟ ᱫᱚ ᱱᱮᱪᱟᱨ ᱨᱳᱴᱮᱥᱚᱱ ᱠᱟᱱᱟ, ᱱᱮᱪᱟᱨ ᱥᱟᱞᱟᱜ ᱥᱟᱹᱜᱟᱹᱭ ᱢᱮᱱᱟᱜᱼᱟ᱾ ᱱᱚᱣᱟ ᱫᱚ ᱯᱟᱹᱦᱤᱞ ᱡᱟᱦᱟᱸ, ᱦᱮᱸ, ᱱᱮᱪᱟᱨ᱾ ᱡᱟᱦᱟᱸ ᱟᱵᱚᱣᱟᱜ, ᱱᱚᱣᱟ ᱫᱚ ᱟᱵᱚᱣᱟᱜ ᱱᱮᱪᱟᱨ ᱥᱟᱞᱟᱜ ᱜᱮ ᱥᱟᱹᱜᱟᱹᱭ ᱢᱮᱱᱟᱜᱼᱟ᱾ ᱱᱚᱣᱟ ᱫᱚ ᱥᱮᱫᱟᱭ ᱠᱷᱚᱱ ᱛᱟᱦᱮᱸ ᱠᱟᱱᱟ, ᱦᱚᱨᱚᱯᱯᱟ ᱥᱤᱵᱤᱞᱟᱭᱡᱮᱥᱚᱱ ᱨᱮ ᱡᱩᱫᱤᱢ ᱧᱮᱞᱟ, ᱱᱚᱣᱟ ᱜᱮ ᱛᱟᱦᱮᱸ ᱠᱟᱱᱟ᱾ ᱱᱤᱭᱟᱹ ᱫᱚ ᱱᱟᱜᱟᱢ ᱠᱟᱱᱟ, ᱱᱤᱭᱟᱹ ᱫᱚ ᱵᱟᱨ ᱠᱟᱛᱷᱟ ᱫᱚ ᱵᱟᱝ ᱠᱟᱱᱟ᱾ ᱱᱤᱭᱟᱹ ᱫᱚ ᱥᱤᱥᱴᱮᱢ ᱜᱮ ᱴᱳᱴᱟᱞ ᱠᱟᱱᱟ, ᱡᱮ ᱟᱵᱚ ᱡᱟᱱᱟᱢ ᱠᱷᱚᱱ ᱜᱩᱡᱩᱜ ᱫᱷᱟᱹᱵᱤᱡ ᱡᱟᱦᱟᱸ ᱥᱤᱥᱴᱮᱢ ᱠᱟᱱ ᱛᱟᱵᱚᱱᱟ, ᱚᱱᱟ ᱫᱚ ᱮᱱᱴᱤ ᱠᱞᱚᱠ ᱥᱤᱥᱴᱮᱢ ᱠᱟᱱᱟ᱾ ᱟᱫᱚ ᱱᱚᱣᱟ ᱫᱚ ᱵᱟᱨ ᱠᱟᱛᱷᱟ ᱛᱮ ᱪᱤᱠᱟᱹᱛᱮᱢ ᱴᱷᱤᱠᱟᱹᱭᱟ? ᱵᱟ, ᱟᱫᱚ ᱜᱚᱝᱠᱮ, ᱱᱚᱜᱼᱚ ᱱᱟ ᱧᱩᱛᱩᱢᱴᱟᱜ ᱞᱟᱹᱭ ᱢᱮᱥᱮ, ᱪᱮᱫ ᱠᱟᱱ ᱛᱟᱵᱚᱱᱟ ᱧᱩᱛᱩᱢᱴᱟᱜ? ᱚᱠᱟ? ᱱᱚᱜᱼᱚ ᱡᱟᱦᱟᱸᱢ ᱮᱢ ᱠᱟᱫ ᱛᱟᱵᱚᱱ ᱫᱚ, ᱱᱚᱣᱟ ᱡᱟᱦᱟᱸ ᱪᱤᱱᱦᱟᱹ, ᱚᱱᱟ ᱨᱮᱱᱟᱜ ᱧᱩᱛᱩᱢ ᱪᱮᱫ ᱠᱟᱱᱟ? ᱠᱷᱮᱨᱣᱟᱞ ᱥᱟᱶᱛᱟ ᱨᱮ ᱱᱚᱣᱟ ᱧᱩᱛᱩᱢ ᱪᱮᱫ ᱠᱟᱱᱟ? ᱰᱷᱮᱨᱟ, ᱰᱷᱮᱨᱟ᱾ ᱰᱷᱮᱨᱟ? ᱰᱷᱮᱨᱟ, ᱱᱚᱣᱟ ᱛᱤᱥ ᱠᱷᱚᱱ ᱵᱚᱱ ᱵᱮᱵᱚᱦᱟᱨ ᱟᱹᱜᱩᱭᱮᱫᱟ ᱱᱚᱣᱟ ᱰᱷᱮᱨᱟ? ᱚᱠᱟ? ᱛᱤᱥ ᱠᱷᱚᱱ ᱵᱚᱱ ᱵᱮᱵᱚᱦᱟᱨ ᱟᱹᱜᱩᱭᱮᱫᱟ ᱱᱚᱣᱟ ᱰᱷᱮᱨᱟ? ᱛᱤᱥ ᱠᱷᱚᱱ ᱵᱮᱵᱚᱦᱟᱨ ᱟᱹᱜᱩᱭᱮᱫᱟ? ᱱᱚᱣᱟ ᱫᱚ ᱡᱟᱱᱟᱢ ᱠᱷᱚᱱ ᱜᱩᱡᱩᱜ ᱫᱷᱟᱹᱵᱤᱡ ᱥᱮᱫᱟᱭ ᱠᱷᱚᱱ ᱫᱚ ᱚᱱᱟ ᱢᱮᱱᱟᱜᱼᱟ, ᱚᱱᱟ ᱦᱚᱨᱚᱯᱯᱟ ᱥᱤᱵᱤᱞᱟᱭᱡᱮᱥᱚᱱ ᱨᱮᱦᱚᱸ ᱱᱚᱣᱟ ᱜᱮ ᱛᱟᱦᱮᱸ ᱠᱟᱱᱟ᱾ ᱟᱨ ᱛᱟᱦᱚᱞᱮ ᱦᱤᱱᱫᱩ ᱠᱚ ᱵᱮᱵᱚᱦᱟᱨᱮᱫ ᱫᱚ ᱱᱚᱣᱟᱴᱟᱜ? ᱦᱤᱱᱫᱩ ᱥᱟᱞᱟᱜ ᱫᱚ ᱪᱮᱫ ᱥᱟᱹᱜᱟᱹᱭ ᱛᱟᱢ? ᱚᱠᱟᱨᱮ ᱦᱤᱱᱫᱩ? ᱵᱷᱤᱰᱤ ᱜᱩᱯᱤ ᱦᱚᱲ ᱤᱧ ᱪᱮᱫ ᱟᱹᱧᱟ, ᱪᱮᱫ ᱞᱮᱠᱟᱛᱮ ᱥᱟᱶᱛᱟ ᱪᱟᱹᱞᱩᱜᱼᱟ? ᱱᱚᱣᱟ ᱫᱚ ᱡᱟᱦᱮᱨ ᱠᱷᱚᱸᱰ ᱨᱮ ᱞᱟᱜᱟᱜ ᱠᱟᱱ ᱫᱚ᱾ ᱟᱫᱚ ᱚᱱᱟ ᱫᱚ ᱚᱱᱠᱟ, ᱚᱱᱟ ᱫᱚ ᱚᱱᱟ ᱠᱷᱚᱡ ᱜᱮ ᱦᱮᱡ ᱟᱠᱟᱱ ᱨᱮᱜᱮ ᱛᱚ ᱩᱱᱠᱩᱣᱟᱜ ᱚᱱᱟ ᱠᱷᱚᱡ ᱫᱚ ᱤᱭᱟᱹ ᱠᱟᱱᱟ ᱥᱮ, ᱟᱵᱚᱣᱟᱜ ᱚᱱᱟ ᱥᱮᱫᱟᱭ ᱵᱟᱵᱟ, ᱟᱫᱚ ᱚᱱᱟᱜᱮ ᱜᱚᱝᱠᱮ ᱞᱤᱧ ᱠᱞᱤᱭᱟᱨ ᱥᱟᱱᱟᱭᱮᱫ, ᱵᱟᱝ, ᱵᱟᱝ, ᱦᱟᱯᱮ ᱥᱮ, ᱤᱧ ᱫᱚᱧ ᱠᱞᱤᱭᱟᱨ ᱥᱟᱱᱟᱭᱤᱧ ᱠᱟᱱᱟ ᱚᱱᱟᱜᱮ᱾ ᱡᱮᱢᱚᱱ ᱠᱷᱚᱸᱰ ᱠᱟᱛᱷᱟ ᱫᱚ ᱱᱚᱰᱮ ᱵᱚᱱ ᱧᱟᱢ ᱠᱟᱫᱟ ᱡᱚᱢᱥᱤᱢ ᱵᱤᱱᱛᱤ ᱨᱮ, ᱟᱫᱚ ᱚᱠᱟ ᱵᱤᱱᱛᱤ ᱨᱮ ᱱᱚᱣᱟ ᱠᱟᱛᱷᱟ ᱢᱮᱱᱟᱜ ᱟᱠᱟᱫᱟ, ᱚᱠᱟ ᱴᱷᱮᱱ ᱱᱚᱣᱟ ᱰᱷᱮᱨᱟ ᱫᱚ ᱦᱤᱡᱩᱜ ᱠᱟᱱᱟ ᱟᱨᱠᱤ? ᱰᱷᱮᱨᱟ ᱢᱟ ᱥᱮᱫᱟᱭ ᱠᱷᱚᱱ ᱢᱮᱱᱟᱜ ᱫᱚ᱾ ᱦᱮᱸ ᱛᱚ ᱜᱚᱝᱠᱮ, ᱵᱤᱱᱛᱤ ᱴᱷᱮᱱ ᱚᱠᱟ ᱴᱷᱮᱱ ᱠᱟᱹᱴᱤᱡ ᱞᱟᱹᱭ ᱛᱟᱵᱚᱱ ᱢᱮᱥᱮ ᱢᱟ᱾ ᱟᱫᱚ ᱵᱤᱱᱛᱤ ᱨᱮ ᱟᱫᱚ ᱚᱠᱟ ᱵᱤᱱᱛᱤ ᱵᱤᱱ ᱟᱸᱡᱚᱢ ᱠᱟᱜᱼᱟ? ᱥᱟᱹᱨᱤ ᱫᱷᱚᱨᱚᱢ ᱜᱩᱨᱩ, ᱥᱟᱨᱱᱟ ᱫᱷᱚᱨᱚᱢ ᱜᱩᱨᱩ ᱥᱮ ᱵᱤᱫᱤᱱ ᱫᱷᱚᱨᱚᱢ ᱜᱩᱨᱩ? ᱱᱮᱛᱟᱨ ᱫᱚ ᱡᱷᱚᱛᱚ ᱜᱮ ᱜᱩᱨᱩ ᱢᱟ᱾ ᱟᱢ ᱫᱚ ᱚᱠᱟ ᱜᱩᱨᱩ ᱨᱮᱱᱟᱜ, ᱟᱢ ᱫᱚ ᱚᱱᱟ ᱜᱮ ᱞᱟᱹᱭ ᱛᱟᱵᱚᱱ ᱢᱮᱥᱮ, ᱚᱠᱟ ᱜᱩᱨᱩ ᱨᱮᱱᱟᱜ ᱦᱮᱱᱟᱜ ᱛᱟᱵᱚᱱᱟ ᱚᱱᱟ ᱜᱮ ᱞᱟᱹᱭ ᱛᱟᱵᱚᱱᱟ, ᱟᱨ ᱵᱟᱠᱷᱟᱱ ᱠᱷᱚᱸᱰ ᱢᱮᱱᱟᱜ ᱛᱚ᱾ ᱞᱟᱦᱟ ᱫᱚ ᱥᱟᱱᱛᱟᱲᱤ ᱵᱮᱱᱟᱜ ᱵᱤᱱ, ᱠᱷᱮᱨᱣᱟᱞ ᱵᱮᱱᱟᱜ ᱵᱤᱱ, ᱛᱚᱵᱮ ᱛᱚ ᱟᱹᱵᱤᱱ ᱢᱟ ᱟᱹᱫᱤᱵᱟᱹᱥᱤ ᱠᱟᱱ ᱫᱚᱵᱤᱱ, ᱤᱧ ᱫᱚ ᱠᱷᱮᱨᱣᱟᱞ ᱜᱮ ᱠᱟᱱ ᱫᱩᱧ ᱜᱚᱝᱠᱮ, ᱟᱢ ᱢᱟ ᱠᱷᱮᱨᱣᱟᱞ ᱨᱮᱱᱟᱜ ᱢᱤᱫᱴᱟᱝ ᱥᱟᱱᱛᱟᱲ, ᱥᱟᱱᱛᱟᱲ ᱫᱚᱵᱤᱱ, ᱟᱫᱚ ᱟᱹᱫᱤᱵᱟᱹᱥᱤ, ᱟᱹᱫᱤᱵᱟᱹᱥᱤ ᱫᱚᱵᱤᱱ, ᱟᱹᱫᱤᱵᱟᱹᱥᱤ ᱵᱟ, ᱟᱹᱫᱤᱵᱟᱹᱥᱤ ᱫᱚ ᱵᱟᱹᱧ ᱞᱟᱹᱭᱚᱜ ᱠᱟᱱᱟ, ᱤᱧ ᱫᱚ ᱢᱤᱫ ᱫᱷᱟᱣ ᱜᱟᱱ ᱫᱚ ᱟᱹᱫᱤᱵᱟᱹᱥᱤ ᱵᱟᱹᱧ ᱞᱟᱹᱭ ᱠᱟᱱᱟ, ᱥᱟᱱᱛᱟᱲᱤᱧ ᱞᱟᱹᱭ ᱠᱟᱱᱟ, ᱠᱷᱮᱨᱣᱟᱞᱤᱧ ᱞᱟᱹᱭ ᱠᱟᱱᱟ᱾ ᱥᱟᱱᱛᱟᱲ ᱜᱮ, ᱥᱟᱱᱛᱟᱲ ᱜᱮ, ᱟᱹᱫᱤᱵᱟᱹᱥᱤ ᱫᱚ ᱵᱟᱝ, ᱥᱟᱱᱛᱟᱲ ᱜᱮ᱾ ᱥᱟᱱᱛᱟᱲ ᱥᱟᱞᱟᱜ ᱥᱟᱹᱜᱟᱹᱭ ᱜᱮ ᱵᱟᱹᱱᱩᱜᱼᱟ᱾ ᱱᱮᱛᱟᱨ ᱥᱟᱞᱟᱜ ᱪᱮᱫ ᱥᱟᱱᱛᱟᱲ ᱥᱟᱹᱜᱟᱹᱭ? ᱥᱟᱱᱛᱟᱲ ᱫᱚ ᱠᱚᱱᱵᱷᱟᱨᱴ ᱞᱟᱹᱜᱤᱫ ᱠᱚ ᱵᱮᱱᱟᱣ ᱟᱠᱟᱫ ᱠᱚᱣᱟ᱾ ᱦᱤᱱᱫᱩ ᱛᱮᱠᱚ ᱠᱚᱱᱵᱷᱟᱨᱴ ᱠᱚᱣᱟ, ᱚᱠᱟᱨᱮ ᱠᱷᱨᱤᱥᱴᱟᱱ ᱛᱮᱠᱚ ᱠᱚᱱᱵᱷᱟᱨᱴ ᱠᱚᱣᱟ, ᱚᱠᱟᱨᱮ ᱢᱩᱥᱞᱟᱹ ᱛᱮᱠᱚ ᱠᱚᱱᱵᱷᱟᱨᱴ ᱠᱚᱣᱟ, ᱚᱱᱟ ᱞᱟᱹᱜᱤᱫ ᱩᱱᱠᱩ ᱥᱟᱵ ᱠᱟᱥᱴ ᱠᱚ ᱫᱚᱦᱚ ᱟᱠᱟᱫ ᱠᱚ, ᱥᱟᱨᱴᱤᱯᱷᱤᱠᱮᱴ ᱠᱚ ᱮᱢᱮᱫ ᱫᱚ, ᱚᱱᱟ ᱢᱟ ᱮᱠᱥᱮᱯᱴ ᱚᱱᱟ ᱤᱥᱩ ᱟᱛᱮ᱾ ᱱᱚᱣᱟ ᱡᱮ ᱠᱷᱮᱨᱣᱟᱞ ᱨᱮ, ᱠᱷᱮᱨᱣᱟᱞ ᱵᱚᱝᱥᱚ ᱨᱮ ᱱᱚᱣᱟ ᱴᱟᱪ ᱢᱮᱱᱟᱜᱼᱟ, ᱱᱚᱣᱟ ᱜᱮᱛᱚ, ᱢᱟᱱᱮ ᱚᱠᱟ ᱴᱷᱮᱱ ᱢᱮᱱᱟᱜᱼᱟ? ᱟᱵᱚ ᱛᱚ ᱢᱟᱱᱮ ᱴᱟᱴᱠᱟ ᱩᱰᱩᱠ ᱞᱮᱠᱷᱟᱱ ᱵᱟᱭ ᱜᱟᱱᱚᱜᱼᱟ, ᱡᱚᱢᱥᱤᱢ ᱵᱤᱱᱛᱤ ᱥᱮ ᱠᱟᱨᱟᱢ ᱵᱤᱱᱛᱤ ᱨᱮ ᱢᱮᱱᱟᱜᱼᱟ, ᱱᱚᱣᱟ ᱨᱮᱜᱮ ᱠᱟᱹᱴᱤᱡ ᱞᱟᱹᱭ ᱟᱞᱮ ᱢᱮᱥᱮ, ᱵᱟᱞᱮ ᱵᱩᱡᱽ ᱫᱟᱲᱮᱭᱟᱜ ᱠᱟᱱᱟ᱾ ᱱᱚᱣᱟ ᱫᱚ ᱩᱱᱟᱹᱜ, ᱟᱹᱵᱤᱱ ᱢᱟ ᱡᱷᱚᱛᱚ ᱵᱤᱱ ᱤᱭᱟᱹ ᱠᱮᱫ ᱫᱚ᱾ ᱯᱷᱳᱱ ᱛᱮᱵᱤᱱ ᱵᱟᱲᱟᱭ ᱠᱮᱫ ᱫᱚ, ᱟᱫᱚ ᱪᱮᱫᱚᱜ ᱟᱵᱤᱱ ᱪᱮᱫ ᱥᱮᱱ ᱠᱟᱛᱮ? ᱦᱳᱭ ᱛᱚ, ᱟᱫᱚ ᱚᱱᱟ ᱜᱮ ᱞᱟᱹᱭ ᱛᱟᱵᱚᱱ ᱢᱮ ᱠᱟᱹᱴᱤᱡ᱾ ᱱᱚᱣᱟ ᱫᱚ ᱞᱟᱹᱭ ᱫᱚ ᱵᱟᱝ ᱜᱟᱱᱚᱜᱼᱟ, ᱚᱱᱟ ᱥᱟᱢᱟᱝ ᱨᱮ ᱞᱟᱭᱤᱵᱷ ᱚ, ᱟᱪᱪᱷᱟ, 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 ᱞᱟᱹᱭ ᱛᱮ ᱵᱟᱭ ᱜᱟᱱᱚᱜᱼᱟ, ᱵᱟᱝ? ᱢᱚᱪᱟ ᱞᱩᱴᱤ ᱠᱟᱛᱷᱟ ᱫᱚ ᱵᱟᱹᱱᱩᱜᱼᱟ ᱱᱚᱰᱮ ᱫᱚ᱾ ᱥᱟᱢᱟᱝ ᱨᱮᱵᱤᱱ ᱧᱮᱞᱟ, ᱥᱟᱢᱟᱝ ᱨᱮ᱾ ᱞᱟᱭᱤᱵᱷ ᱨᱮ ᱯᱨᱮᱠᱴᱤᱠᱟᱞ ᱵᱤᱱ ᱪᱮᱫᱚᱜᱼᱟ᱾ ᱡᱩᱫᱤ ᱥᱮᱪᱮᱫ ᱨᱮᱱᱟᱜ ᱥᱟᱱᱟ ᱢᱮᱱᱟᱜᱼᱟ᱾ ᱟᱨ ᱛᱟᱦᱚᱞᱮ ᱱᱚᱣᱟ ᱯᱷᱮᱥᱵᱩᱠ ᱨᱮᱢ ᱟᱲᱟᱜ ᱠᱮᱫᱟ ᱜᱚᱝᱠᱮ? ᱟᱲᱟᱜ ᱮᱫᱟ, ᱯᱷᱮᱥᱵᱩᱠ ᱨᱮ ᱟᱲᱟᱜ ᱮᱫᱟ, ᱩᱱᱤ ᱜᱚᱝᱠᱮ ᱫᱚ ᱩᱱᱤ ᱦᱚᱲᱮ ᱠᱚᱱᱯᱷᱤᱭᱩᱡᱽ ᱮᱫ ᱠᱚᱣᱟ, ᱩᱱᱤ ᱫᱚ ᱥᱟᱵᱮ ᱞᱟᱜᱟᱜᱼᱟ᱾ ᱢᱮᱱᱫᱟ, ᱪᱮᱫᱟᱜ ᱱᱚᱣᱟᱢ ᱟᱲᱟᱜᱟ? ᱱᱚᱣᱟ ᱠᱚ ᱡᱩᱫᱤ ᱡᱟᱦᱟᱸ ᱵᱟᱝ ᱞᱟᱹᱭ ᱜᱟᱱᱚᱜᱼᱟ, ᱡᱟᱦᱟᱸ ᱵᱟᱝ, ᱦᱚᱲ ᱵᱟᱝ ᱡᱷᱚᱛᱚ ᱜᱮ ᱞᱟᱹᱭ ᱜᱟᱱᱚᱜᱼᱟ, ᱥᱤᱥᱴᱮᱢ ᱢᱮᱱᱟᱜᱼᱟ᱾ ᱦᱮᱸ, ᱩᱱᱤ ᱜᱮ, ᱚᱱᱟ ᱡᱟᱦᱟᱸ ᱡᱤᱱᱤᱥ ᱫᱚ ᱵᱟᱝ ᱞᱟᱹᱭ ᱜᱟᱱᱚᱜᱼᱟ, ᱵᱟᱝ ᱤᱭᱟᱹ ᱜᱟᱱᱚᱜᱼᱟ, ᱚᱱᱠᱟᱱᱟᱜ ᱡᱤᱱᱤᱥ ᱫᱚ ᱟᱲᱟᱜ ᱜᱮ ᱵᱟᱝ, ᱠᱚᱱᱯᱷᱤᱭᱩᱡᱽ ᱢᱟᱱᱮ ᱟᱵᱚ ᱥᱟᱱᱛᱟᱲ ᱚᱠᱚᱭ ᱠᱚᱱᱯᱷᱤᱭᱩᱡᱽ ᱟᱭ? ᱥᱟᱱᱛᱟᱲ ᱟᱹᱫᱤᱵᱟᱹᱥᱤ ᱠᱚ ᱠᱚᱱᱯᱷᱤᱭᱩᱡᱽ ᱜᱮᱭᱟ, ᱚᱱᱟ ᱞᱟᱹᱜᱤᱫ ᱨᱟᱡᱽᱱᱤᱛᱤ ᱠᱚ ᱟᱹᱪᱩᱨᱮᱫ ᱠᱚᱣᱟ᱾ ᱦᱮᱸ, ᱟᱫᱚ ᱩᱱᱤ ᱡᱟᱦᱟᱸᱭ ᱟᱲᱟᱜ ᱮᱫᱟ, ᱡᱟᱦᱟᱸᱭ ᱜᱚᱝᱠᱮ, ᱩᱱᱤ ᱫᱚ ᱟᱨᱚ ᱥᱩᱠᱨᱤ ᱠᱷᱚᱡ ᱚᱫᱷᱚᱢ ᱠᱟᱱᱟᱭ, ᱢᱟᱱᱮ ᱩᱱᱤ ᱡᱟᱦᱟᱸᱭ ᱟᱲᱟᱜ ᱟᱠᱟᱫᱟ᱾ ᱟᱨ ᱱᱚᱜᱼᱚ ᱱᱚᱣᱟ ᱦᱩᱭᱩᱜ ᱠᱟᱱᱟ ᱮᱴᱤᱪᱩᱰ ᱠᱟᱱᱟ, ᱦᱩᱭᱩᱜ ᱠᱟᱱᱟ ᱟᱹᱫᱤᱵᱟᱹᱥᱤᱭᱟᱜ᱾ ᱟᱪᱪᱷᱟ, ᱜᱚᱝᱠᱮ, ᱟᱨ ᱢᱤᱫᱴᱟᱝ ᱠᱩᱠᱞᱤ, ᱱᱚᱜᱼᱚ ᱱᱟ ᱫᱚ, ᱟᱹᱵᱤᱱ ᱡᱮ ᱚᱱᱟ ᱵᱤᱱ, ᱡᱟᱦᱟᱸᱭ ᱨᱚᱵᱤᱱ ᱦᱮᱢᱵᱨᱚᱢ ᱡᱟᱦᱟᱸᱭ ᱠᱟᱱᱟᱭ, ᱩᱱᱤ ᱢᱟ ᱥᱠᱨᱤᱱᱥᱚᱴ ᱠᱟᱛᱮ ᱤᱭᱟᱹ ᱠᱟᱭ, ᱟᱨ ᱡᱟᱦᱟᱸ ᱛᱤᱱᱟᱹᱜ ᱚᱱᱟ ᱤᱭᱟᱹ ᱨᱮ ᱢᱮᱱᱟᱜᱼᱟ, ᱚᱸᱰᱮ ᱠᱚᱢᱮᱱᱴ ᱟᱠᱟᱫᱟᱢ ᱠᱤ? ᱵᱟᱝ, ᱤᱧ ᱫᱚ ᱚᱠᱟ ᱨᱮᱦᱚᱸ ᱵᱟᱹᱧ ᱠᱚᱢᱮᱱᱴ ᱠᱟᱫᱟ, ᱤᱧ ᱫᱚ ᱚᱠᱟ ᱨᱮᱦᱚᱸ ᱵᱟᱹᱧ ᱠᱚᱢᱮᱱᱴ ᱠᱟᱫᱟ᱾ ᱟᱸᱡᱚᱢ ᱢᱮ, ᱤᱧᱟᱹᱜ ᱟᱨ ᱢᱤᱫᱴᱟᱝ ᱠᱩᱠᱞᱤ᱾ ᱵᱟᱝ ᱠᱚᱢᱮᱱᱴ ᱠᱟᱫᱟ, ᱡᱷᱚᱛᱚ ᱦᱚᱲ ᱵᱞᱚᱠ ᱠᱟᱛᱮ ᱥᱠᱨᱤᱱᱥᱚᱴ ᱠᱟᱛᱮ ᱪᱤᱠᱟᱹᱛᱮᱢ ᱤᱭᱟᱹᱭᱟ? ᱜᱚᱝᱠᱮ, ᱟᱨ ᱢᱤᱫᱴᱟᱝ ᱠᱩᱠᱞᱤ, ᱜᱚᱝᱠᱮ, ᱟᱨ ᱢᱤᱫᱴᱟᱝ ᱠᱩᱠᱞᱤ ᱤᱧᱟᱹᱜ ᱦᱩᱭᱩᱜ ᱠᱟᱱᱟ, ᱱᱚᱣᱟ ᱫᱚ ᱢᱤᱫᱴᱟᱝ ᱫᱷᱚᱨᱚᱢ, ᱦᱟᱯᱮ ᱥᱮ᱾ ᱟᱨ ᱵᱷᱟᱜᱮ ᱞᱮᱠᱟ ᱠᱟᱛᱷᱟ ᱟᱸᱡᱚᱢ ᱵᱤᱱ᱾ ᱦᱮᱸ, ᱢᱟ᱾ ᱟᱹᱫᱤᱵᱟᱹᱥᱤ ᱠᱟᱱᱟ, ᱠᱩᱠᱞᱤ ᱨᱮᱱᱟᱜ ᱚᱫᱷᱤᱠᱟᱨ ᱫᱚ ᱵᱟᱹᱱᱩᱜᱼᱟ᱾ ᱠᱷᱮᱨᱣᱟᱲ ᱵᱮᱱᱟᱜ ᱵᱤᱱ, ᱥᱮᱪᱮᱫᱚᱜ ᱵᱤᱱ, ᱛᱚᱵᱮ ᱜᱟᱱᱚᱜᱼᱟ᱾ ᱤᱧ ᱫᱚ ᱠᱷᱮᱨᱣᱟᱞ ᱠᱟᱹᱱᱟᱹᱧ, ᱟᱸᱡᱚᱢ ᱢᱮ, ᱠᱷᱮᱨᱣᱟᱞ, ᱟᱸᱡᱚᱢ ᱢᱮ ᱜᱚᱝᱠᱮ, ᱤᱧ ᱠᱷᱮᱨᱣᱟᱞ ᱠᱟᱹᱱᱟᱹᱧ, ᱠᱷᱮᱨᱣᱟᱞ ᱨᱮᱱᱟᱜ ᱯᱨᱚᱢᱟᱱᱤᱧ ᱮᱢᱟᱢᱟ, ᱦᱟᱯᱮ, ᱦᱟᱯᱮ᱾ ᱮᱭ ᱱᱤᱥᱟᱠᱚᱨ ᱵᱟᱹᱵᱩ, ᱦᱟᱯᱮ ᱥᱮ᱾ ᱡᱟᱭᱜᱟ ᱫᱚ ᱵᱟᱹᱱᱩᱜᱼᱟ᱾ ᱥᱮᱪᱮᱫ ᱡᱩᱫᱤ ᱥᱟᱱᱟ ᱢᱮᱱᱟᱜ ᱠᱷᱟᱱ ᱫᱚ ᱮᱠᱟᱰᱮᱢᱤ ᱨᱮ ᱥᱮᱞᱮᱫᱚᱜ ᱵᱤᱱ, ᱪᱮᱫᱚᱜ ᱵᱤᱱ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱤᱧ ᱥᱮᱞᱮᱫᱚᱜ ᱤᱧ ᱮᱠᱫᱚᱢ᱾ ᱟᱢ ᱱᱟᱢᱵᱟᱨ ᱮᱢ ᱛᱟᱵᱚᱱ ᱢᱮ, ᱤᱧ ᱪᱟᱞᱟᱜ ᱤᱧ, ᱥᱮᱞᱮᱫᱚᱜ ᱤᱧ, ᱛᱤᱱᱟᱹᱜ ᱠᱟᱹᱣᱰᱤ ᱞᱟᱜᱟᱜ ᱠᱟᱱᱟ ᱚᱱᱟ ᱦᱚᱸ ᱮᱢ ᱦᱩᱭᱩᱜᱼᱟ, ᱚᱥᱩᱵᱤᱫᱷᱟ ᱵᱟᱹᱱᱩᱜᱼᱟ᱾ ᱟᱨ ᱤᱭᱟᱹ, ᱟᱨ ᱢᱤᱫᱴᱟᱝ ᱤᱧᱟᱹᱜ ᱢᱩᱪᱟᱹᱫ ᱠᱩᱠᱞᱤ ᱜᱚᱝᱠᱮ, ᱢᱩᱪᱟᱹᱫ ᱠᱩᱠᱞᱤ᱾ ᱱᱚᱣᱟ ᱫᱚ ᱟᱸᱡᱚᱢ ᱢᱮ, ᱱᱚᱣᱟ ᱡᱟᱦᱟᱸ ᱢᱮᱱᱟᱜᱼᱟ, ᱱᱚᱣᱟ ᱫᱚ ᱢᱤᱫᱴᱟᱝ ᱫᱷᱚᱨᱚᱢ ᱨᱮᱱᱟᱜ ᱜᱮ ᱠᱟᱱᱟ, ᱦᱮᱸ ᱥᱮ? ᱡᱮᱠᱳᱱᱳ ᱫᱷᱚᱨᱚᱢ ᱨᱮᱱᱟᱜ ᱢᱤᱫᱴᱟᱝ ᱟᱹᱨᱤ ᱠᱟᱱᱟ, ᱥᱮ ᱠᱷᱚᱱ ᱠᱟᱱᱟ, ᱡᱟᱦᱟᱱᱟᱜ ᱜᱮ ᱠᱟᱱᱟ᱾ ᱟᱫᱚ ᱱᱚᱜᱼᱚ ᱱᱟ ᱚᱠᱟ ᱫᱷᱚᱨᱚᱢ ᱨᱮᱱᱟᱜ ᱠᱟᱱ ᱛᱟᱵᱚᱱᱟ? ᱱᱚᱰᱮ ᱢᱟ ᱟᱵᱚ ᱢᱟ ᱵᱷᱮᱜᱮ, ᱦᱮᱸ? ᱴᱷᱤᱠ ᱟᱪᱷᱮ, ᱜᱚᱝᱠᱮ, ᱠᱩᱞᱤᱧ ᱵᱩᱡᱷᱟᱹᱣ ᱠᱟᱜᱼᱟ᱾ ᱦᱮᱸ, ᱵᱟᱝ᱾ ᱚᱱᱟ ᱞᱟᱦᱟᱨᱮ ᱤᱧ ᱢᱤᱫᱴᱤᱡ ᱠᱩᱠᱞᱤᱧ ᱫᱚᱦᱚᱭᱟ᱾ ᱟᱹᱵᱤᱱ ᱫᱚ ᱨᱤᱞᱤᱡᱤᱭᱟᱥ ᱠᱚᱢᱤᱭᱩᱱᱤᱴᱤ ᱠᱟᱱᱟ ᱵᱤᱱ ᱥᱮ ᱥᱯᱤᱨᱤᱪᱩᱣᱟᱞ ᱠᱚᱢᱤᱭᱩᱱᱤᱴᱤ ᱠᱟᱱᱟ ᱵᱤᱱ? ᱢᱟᱱᱮ ᱦᱩᱭᱩᱜ ᱠᱟᱱᱟ, ᱫᱷᱟᱨᱢᱤᱠ ᱦᱚᱲ ᱠᱟᱱᱟ ᱵᱤᱱ ᱥᱮ ᱫᱷᱚᱨᱚᱢ ᱦᱚᱲ ᱠᱟᱱᱟ ᱵᱤᱱ? ᱵᱟᱝ, ᱟᱫᱚ ᱩᱱᱟᱹᱜ ᱵᱷᱮᱫ ᱠᱟᱛᱷᱟ ᱛᱚ ᱵᱟᱞᱮ ᱵᱟᱲᱟᱭᱟ ᱥᱮ, ᱚᱱᱟ ᱛᱮᱜᱮ ᱞᱮ ᱞᱟᱹᱭ ᱟᱫᱚ ᱵᱟᱝ ᱵᱟᱰᱟᱭ ᱠᱷᱟᱱ ᱫᱚ ᱫᱷᱚᱨᱚᱢ ᱠᱟᱛᱷᱟ ᱫᱚ ᱵᱟᱝ, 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 ᱵᱟᱝ᱾ ᱫᱷᱟᱨᱢᱤᱠ, ᱟᱸᱡᱚᱢ ᱢᱮ, ᱫᱷᱟᱨᱢᱤᱠ ᱥᱮ ᱟᱢ, ᱟᱞᱮ ᱡᱟᱦᱟᱸ ᱞᱮ ᱠᱩᱠᱞᱤᱭᱮᱫ ᱢᱮᱭᱟ, ᱦᱟᱯᱮ, ᱦᱟᱯᱮ, ᱟᱞᱮ ᱡᱟᱦᱟᱸ ᱞᱮ ᱠᱩᱠᱞᱤᱭᱮᱫ ᱢᱮᱭᱟ, ᱱᱚᱣᱟ ᱫᱚ ᱚᱠᱟ ᱫᱷᱚᱨᱚᱢ ᱨᱮᱱᱟᱜ ᱠᱟᱱᱟ? ᱚᱱᱟ ᱞᱟᱹᱜᱤᱫ ᱛᱚ ᱠᱩᱠᱞᱤ ᱫᱚ ᱛᱮᱞᱟ ᱜᱮᱛᱚ ᱦᱩᱭᱩᱜ ᱠᱟᱱᱟ, ᱟᱹᱵᱤᱱ ᱫᱚ ᱫᱷᱟᱨᱢᱤᱠ ᱦᱚᱲ ᱠᱟᱱᱟ ᱵᱤᱱ ᱥᱮ ᱫᱷᱚᱨᱚᱢ ᱦᱚᱲ ᱠᱟᱱᱟ ᱵᱤᱱ? ᱢᱤᱫ ᱢᱤᱱᱤᱴ, ᱢᱤᱫ ᱢᱤᱱᱤᱴ, ᱢᱤᱫ ᱢᱤᱱᱤᱴ᱾ ᱟᱹᱞᱤᱧ ᱵᱟᱨ ᱦᱚᱲ ᱛᱮᱞᱤᱧ ᱟᱸᱡᱚᱢ ᱮᱫᱟ, ᱢᱤᱫ ᱦᱚᱲ ᱫᱚ ᱢᱮᱱᱟᱭᱟ ᱫᱷᱟᱨᱢᱤᱠ ᱟᱨ ᱢᱤᱫ ᱦᱚᱲ ᱫᱚ ᱢᱮᱱᱟᱭᱟ ᱫᱷᱚᱨᱚᱢ᱾ ᱟᱫᱚ ᱢᱟ ᱛᱟᱦᱚᱞᱮ ᱟᱹᱞᱤᱧ ᱵᱟᱱᱟ ᱟᱸᱡᱚᱢ ᱥᱟᱱᱟᱭᱮᱫ ᱞᱤᱧᱟᱹ, ᱱᱚᱰᱮ ᱵᱟᱨ ᱦᱚᱲ ᱞᱤᱧ ᱟᱸᱡᱚᱢ ᱮᱫᱟ, ᱢᱤᱫ ᱦᱚᱲ ᱢᱮᱱᱟᱜ ᱞᱤᱧᱟ ᱫᱷᱟᱨᱢᱤᱠ ᱟᱨ ᱢᱤᱫ ᱦᱚᱲ ᱫᱷᱚᱨᱚᱢ᱾ ᱟᱫᱚ ᱢᱟ ᱟᱹᱞᱤᱧ ᱟᱸᱡᱚᱢ ᱟᱹᱞᱤᱧ ᱢᱮ᱾ ᱦᱳᱭ, ᱩᱱᱤ ᱫᱚ ᱫᱷᱟᱨᱢᱤᱠ ᱠᱟᱱᱟᱭ, ᱤᱧ ᱫᱚ ᱫᱷᱚᱨᱚᱢ ᱠᱟᱹᱱᱟᱹᱧ᱾ ᱢᱟ ᱟᱫᱚ ᱞᱟᱹᱭ ᱟᱹᱞᱤᱧ ᱢᱮ ᱢᱟ᱾ ᱱᱤᱛᱚᱜ ᱫᱷᱟᱹᱵᱤᱡ ᱟᱵᱮᱱ ᱱᱤᱡᱮ ᱜᱮ ᱠᱚᱱᱯᱷᱟᱨᱢ᱾ ᱵᱟᱵᱟ, ᱤᱧ, ᱟᱪᱪᱷᱟ, ᱩᱱᱤ ᱛᱚ ᱞᱟᱹᱭ ᱠᱮᱫᱟ, ᱩᱱᱤ ᱫᱷᱟᱨᱢᱤᱠ ᱠᱟᱱᱟ᱾ ᱟᱢ ᱚᱠᱚᱭ ᱫᱷᱚᱨᱚᱢ ᱠᱟᱱᱟ? ᱟᱢ ᱫᱚ ᱫᱷᱚᱨᱚᱢ ᱠᱟᱱᱟᱢ ᱥᱮ ᱫᱷᱟᱨᱢᱤᱠ ᱠᱟᱱᱟᱢ? ᱦᱮᱸ, ᱤᱧ ᱫᱚ ᱫᱷᱚᱨᱚᱢ ᱠᱟᱹᱱᱟᱹᱧ, ᱟᱨ ᱢᱤᱫ ᱦᱚᱲ ᱫᱚ ᱫᱷᱟᱨᱢᱤᱠ ᱠᱟᱱᱟᱭ᱾ ᱢᱟ ᱞᱟᱹᱭ ᱛᱟᱵᱚᱱ ᱢᱮ ᱟᱫᱚ᱾ ᱤᱧ ᱫᱚ ᱫᱷᱟᱨᱢᱤᱠ ᱠᱟᱹᱱᱟᱹᱧ᱾ ᱤᱧ ᱫᱚ, ᱟᱢ ᱫᱚ ᱚᱠᱚᱭ ᱠᱟᱱᱟᱢ? ᱦᱚᱲ ᱥᱟᱞᱟᱜ ᱪᱮᱫ ᱪᱤᱠᱟᱹ? ᱤᱧ ᱫᱚ ᱫᱷᱚᱨᱚᱢ ᱠᱟᱹᱱᱟᱹᱧ, ᱢᱟ, ᱫᱷᱚᱨᱚᱢ ᱨᱤᱱᱤᱡ ᱦᱚᱲ ᱠᱟᱹᱱᱟᱹᱧ᱾ ᱛᱟᱦᱚᱞᱮ ᱫᱷᱚᱨᱚᱢ ᱨᱮᱱᱟᱜ ᱠᱷᱟᱱ ᱫᱚ ᱵᱟᱰᱟᱭ ᱠᱮᱭᱟ ᱱᱚᱣᱟ ᱫᱚ ᱫᱷᱚᱨᱚᱢ ᱨᱮᱱᱟᱜ ᱠᱟᱱᱟ᱾ ᱦᱳᱭ ᱛᱚ, ᱟᱫᱚ ᱞᱟᱹᱭ ᱛᱟᱵᱚᱱ ᱢᱮ ᱜᱚᱝᱠᱮ, ᱵᱟᱹᱧ ᱵᱟᱰᱟᱭ ᱫᱚ᱾ ᱚᱱᱟ ᱫᱚ ᱛᱮᱞᱟ ᱢᱟ ᱚᱸᱰᱮ ᱜᱮᱛᱚ᱾ ᱟᱪᱪᱷᱟ, ᱚᱸᱰᱮ ᱜᱮ? ᱫᱷᱚᱨᱚᱢ ᱨᱮᱱᱟᱜ ᱠᱟᱱᱟ᱾ ᱛᱮᱞᱟ ᱫᱚ ᱚᱸᱰᱮ ᱜᱮ? ᱦᱳᱭ᱾ ᱟᱪᱪᱷᱟ᱾ ᱦᱳᱭ, ᱫᱷᱚᱨᱚᱢ ᱨᱮᱱᱟᱜ᱾ ᱟᱫᱚ ᱤᱧᱟᱹᱜ ᱜᱚᱝᱠᱮ, ᱤᱧᱟᱹᱜ ᱫᱚ ᱟᱫᱚ ᱤᱧ ᱫᱚᱧ ᱫᱷᱟᱨᱢᱤᱠ ᱠᱟᱱᱟ, ᱟᱫᱚ ᱤᱧᱟᱹᱜ ᱦᱚᱸ ᱚᱱᱟ ᱵᱟᱰᱟᱭ ᱨᱮᱱᱟᱜ, ᱟᱫᱚ ᱤᱧ ᱫᱚᱧ ᱫᱷᱟᱨᱢᱤᱠ ᱠᱟᱱᱟ, ᱟᱫᱚ ᱚᱱᱟ ᱫᱷᱟᱨᱢᱤᱠ ᱟᱨ ᱫᱷᱚᱨᱚᱢ ᱨᱮᱱᱟᱜ ᱚᱱᱟ ᱰᱮᱯᱷᱤᱱᱮᱥᱚᱱ ᱠᱟᱹᱴᱤᱡ ᱡᱩᱫᱤᱢ ᱞᱟᱹᱭ ᱠᱮᱭᱟ, ᱤᱧ ᱫᱚ ᱫᱷᱟᱨᱢᱤᱠ ᱢᱮᱱᱛᱮ ᱜᱤᱧ ᱵᱟᱲᱟᱭᱟ, ᱫᱷᱚᱨᱚᱢ ᱨᱮᱱᱟᱜ ᱰᱮᱯᱷᱤᱱᱮᱥᱚᱱ ᱞᱟᱹᱭ ᱢᱮ ᱟᱨ ᱫᱷᱟᱨᱢᱤᱠ ᱨᱮᱱᱟᱜ ᱰᱮᱯᱷᱤᱱᱮᱥᱚᱱ ᱨᱮᱱᱟᱜ ᱚᱱᱟ ᱰᱤᱯᱷᱟᱨᱮᱱᱥ ᱵᱤᱴᱣᱤᱱ ᱫᱷᱟᱨᱢᱤᱠ ᱮᱱᱰ ᱫᱷᱚᱨᱚᱢ᱾ ᱱᱚᱣᱟ ᱫᱚ ᱫᱷᱚᱨᱚᱢ ᱥᱟᱞᱟᱜ ᱥᱟᱹᱜᱟᱹᱭ ᱢᱮᱱᱟᱜᱼᱟ, ᱫᱷᱟᱨᱢᱤᱠ ᱦᱚᱲ ᱥᱟᱞᱟᱜ ᱫᱚ ᱥᱟᱹᱜᱟᱹᱭ ᱜᱮ ᱵᱟᱹᱱᱩᱜᱼᱟ᱾ ᱟᱪᱪᱷᱟ᱾ ᱟᱨ ᱤᱧ ᱫᱚ ᱫᱷᱟᱨᱢᱤᱠ ᱦᱚᱲ ᱦᱚᱸ ᱵᱟᱝ ᱠᱟᱹᱱᱟᱹᱧ, ᱫᱷᱚᱨᱚᱢ ᱦᱚᱲ ᱠᱟᱹᱱᱟᱹᱧ᱾ ᱟᱪᱪᱷᱟ, ᱦᱮᱸ᱾ ᱟᱫᱚ ᱚᱠᱟ ᱫᱷᱚᱨᱚᱢ ᱜᱚᱝᱠᱮ? ᱛᱮᱦᱮᱧ ᱢᱟ ᱵᱷᱟᱨᱚᱛ ᱫᱤᱥᱚᱢ ᱨᱮ, ᱵᱟᱝ, ᱵᱟᱝ, ᱵᱷᱟᱨᱚᱛ ᱫᱤᱥᱚᱢ ᱨᱮ ᱟᱭᱢᱟ ᱫᱷᱚᱨᱚᱢ ᱢᱮᱱᱟᱜᱼᱟ, ᱱᱚᱣᱟ ᱫᱷᱟᱹᱨᱛᱤ ᱨᱮ ᱟᱭᱢᱟ ᱫᱷᱚᱨᱚᱢ ᱢᱮᱱᱟᱜᱼᱟ, ᱚᱠᱟ ᱫᱷᱚᱨᱚᱢ ᱜᱚᱝᱠᱮ? ᱧᱩᱛᱩᱢ ᱛᱚ ᱢᱮᱱᱟᱜᱼᱟ᱾ ᱫᱷᱚᱨᱚᱢ ᱨᱮᱱᱟᱜ ᱧᱩᱛᱩᱢ ᱦᱩᱭᱩᱜᱼᱟ ᱥᱮ ᱫᱷᱟᱨᱢᱤᱠ ᱦᱚᱲᱟᱜ ᱧᱩᱛᱩᱢ ᱦᱩᱭᱩᱜᱼᱟ? ᱟᱪᱪᱷᱟ᱾ ᱚᱠᱟᱴᱟᱜ? ᱢᱟᱥᱮ᱾ ᱵᱟᱹᱱᱩᱜᱼᱟ᱾ ᱛᱟᱦᱞᱮ ᱱᱩᱠᱩᱣᱟᱜ ᱫᱚ ᱪᱮᱫ ᱠᱟᱱᱟ? ᱥᱮ ᱫᱷᱟᱨᱢᱤᱠ ᱦᱚᱲᱟᱜ ᱧᱩᱛᱩᱢ ᱦᱩᱭᱩᱜᱼᱟ᱾ ᱫᱷᱟᱨᱢᱤᱠ ᱦᱚᱲ ᱠᱚ ᱤᱭᱟᱹᱜ ᱠᱟᱱᱟ, ᱚᱠᱟᱨᱮ ᱦᱤᱱᱫᱩ ᱠᱟᱱᱟ ᱠᱚ, ᱚᱠᱟᱨᱮ ᱢᱩᱥᱞᱟᱹ ᱠᱟᱱᱟ ᱠᱚ, ᱠᱷᱨᱤᱥᱴᱟᱱᱚᱜ ᱠᱟᱱᱟ ᱠᱚ, ᱚᱠᱟᱨᱮ ᱥᱟᱹᱨᱤ ᱠᱟᱱᱟ ᱠᱚ, ᱥᱟᱨᱱᱟ ᱠᱟᱱᱟ ᱠᱚ, ᱵᱤᱜᱽᱜᱟᱱᱚᱜ ᱠᱟᱱᱟ, ᱫᱷᱟᱨᱢᱤᱠ ᱦᱚᱲ᱾ ᱫᱷᱚᱨᱚᱢ ᱥᱟᱞᱟᱜ ᱪᱮᱫ ᱥᱟᱹᱜᱟᱹᱭ? ᱟᱪᱪᱷᱟ᱾ ᱩᱱᱠᱩ ᱫᱷᱟᱨᱢᱤᱠ ᱦᱚᱲ ᱯᱷᱚᱞᱳᱭᱮᱫ ᱠᱚᱛᱮ ᱪᱮᱧᱡᱚᱜ ᱠᱟᱱᱟᱢ᱾ ᱟᱢ ᱫᱚ ᱡᱟᱦᱟᱸᱭᱟᱜ ᱟᱱᱰᱟᱨ ᱨᱮ ᱢᱮᱱᱟᱜ ᱢᱮᱭᱟ ᱠᱤ? ᱟᱫᱚ ᱱᱚᱣᱟ ᱫᱚ ᱠᱤ ᱦᱤᱱᱫᱩ, ᱢᱩᱥᱞᱤᱢ, ᱤᱥᱟᱹᱭ, ᱱᱚᱣᱟ ᱫᱚ ᱠᱤ ᱫᱷᱚᱨᱚᱢ ᱫᱚ ᱵᱟᱝ ᱠᱟᱱᱟ? ᱫᱷᱚᱨᱢᱚ ᱫᱚ ᱵᱟᱝ ᱠᱟᱱᱟ᱾ ᱫᱷᱟᱨᱢᱤᱠ ᱠᱟᱱᱟ ᱠᱚ᱾ ᱚᱱᱟ ᱫᱚ ᱫᱷᱟᱨᱢᱤᱠ ᱠᱟᱱᱟ ᱠᱚ᱾ ᱚᱱᱟ ᱥᱮᱱᱴᱨᱟᱞ ᱥᱤᱥᱴᱮᱢ ᱠᱟᱱᱟ, ᱡᱟᱦᱟᱸᱭ ᱢᱤᱫᱴᱤᱡ ᱢᱟᱫᱽᱫᱷᱚᱢ ᱛᱮ ᱪᱟᱞᱟᱜ ᱠᱟᱱᱟ᱾ ᱚᱠᱚᱭ ᱵᱟᱢᱲᱮ ᱦᱩᱭᱩᱜ ᱥᱮ ᱯᱟᱫᱽᱨᱤ ᱦᱩᱭᱩᱜ᱾ ᱟᱪᱪᱷᱟ, ᱥᱮ ᱡᱟᱦᱟᱸᱭ ᱰᱮᱯᱷᱤᱱᱮᱥᱚᱱ ᱮ ᱠᱩᱞᱤ ᱠᱮᱫ ᱢᱮᱭᱟ, ᱫᱷᱟᱨᱢᱤᱠ ᱨᱮᱱᱟᱜ ᱰᱮᱯᱷᱤᱱᱮᱥᱚᱱ ᱞᱟᱹᱭ ᱛᱟᱵᱚᱱ ᱢᱮ, ᱫᱷᱚᱨᱚᱢ ᱨᱮᱱᱟᱜ ᱰᱮᱯᱷᱤᱱᱮᱥᱚᱱ ᱞᱟᱹᱭ ᱛᱟᱵᱚᱱ ᱢᱮ᱾ ᱢᱟᱱᱮ ᱫᱷᱚᱨᱚᱢ ᱠᱟᱠᱮ ᱵᱚᱞᱮ ᱟᱨ ᱫᱷᱟᱨᱢᱤᱠ ᱠᱟᱠᱮ ᱵᱚᱞᱮ, ᱠᱟᱹᱴᱤᱡ ᱵᱟᱞᱮ ᱵᱟᱲᱟᱭᱟ ᱜᱚᱝᱠᱮ, ᱚᱱᱟ ᱠᱟᱹᱴᱤᱡ ᱞᱟᱹᱭ ᱟᱞᱮ ᱢᱮ ᱢᱟ᱾ ᱟᱹᱵᱤᱱ ᱢᱟ ᱮᱱᱟᱝ ᱠᱷᱚᱱ ᱡᱟᱦᱟᱸ ᱠᱚᱵᱤᱱ ᱮᱦᱚᱵ ᱠᱮᱜᱼᱟ, ᱯᱨᱚᱛᱷᱚᱢ ᱵᱤᱱ ᱮᱦᱚᱵ ᱠᱮᱜᱼᱟ ᱰᱷᱮᱨᱟ ᱪᱮᱫ ᱠᱟᱱᱟ? ᱟᱨᱮ ᱵᱟᱰᱟᱭ ᱠᱷᱟᱱ ᱫᱚᱢ ᱞᱟᱹᱭ ᱟᱞᱮᱭᱟ ᱜᱚᱝᱠᱮ, ᱚᱱᱟ ᱫᱚ ᱛᱤᱱᱟᱹᱜ ᱠᱩᱠᱞᱤ ᱟᱸᱡᱚᱢ ᱢᱮ, ᱟᱞᱮ ᱥᱴᱩᱰᱮᱱᱴ ᱠᱟᱱᱟᱞᱮ, ᱟᱢ ᱴᱤᱪᱟᱨ ᱠᱟᱱᱟᱢ, ᱟᱨ ᱞᱟᱹᱭ ᱟᱞᱮ᱾ ᱛᱟᱦᱞᱮ ᱟᱢ ᱢᱟᱛᱚ ᱜᱩᱨᱩ ᱠᱟᱱ ᱛᱟᱵᱚᱱᱟᱢ ᱥᱮ, ᱟᱢ ᱫᱚ ᱚᱸᱰᱮ ᱠᱷᱚᱱᱮᱢ ᱞᱟᱹᱭ ᱛᱟᱵᱚᱱ᱾ ᱜᱩᱨᱩ ᱫᱚ ᱵᱟᱝ ᱠᱟᱹᱱᱟᱹᱧ, ᱜᱩᱨᱩ ᱫᱚ ᱢᱤᱫ ᱦᱚᱲ ᱜᱮ ᱢᱮᱱᱟᱭᱟ, ᱚᱠᱚᱭ ᱜᱩᱨᱩ ᱫᱚ ᱵᱟᱹᱱᱩᱜ ᱠᱚᱣᱟ᱾ ᱦᱚᱸ, ᱛᱟᱦᱞᱮ ᱪᱤᱞᱤ ᱠᱟᱱᱟᱢ ᱟᱢ ᱫᱚ? ᱤᱧ ᱫᱚ ᱢᱟᱹᱱᱢᱤ ᱠᱟᱹᱱᱟᱹᱧ, ᱦᱚᱲ ᱠᱟᱹᱱᱟᱹᱧ᱾ ᱵᱟᱝ, ᱟᱫᱚ ᱚᱸᱰᱮ ᱠᱷᱚᱱ ᱵᱮᱱ, ᱢᱟᱱᱮ, ᱡᱟᱭᱦᱳᱠ, ᱚᱸᱰᱮ ᱠᱷᱚᱱ ᱛᱟᱦᱞᱮ ᱟᱯᱮ ᱫᱚ ᱱᱚᱜᱼᱚᱭ ᱡᱟᱦᱟᱸ ᱯᱮ ᱠᱷᱩᱞᱟᱹᱣ ᱟᱠᱟᱫ ᱛᱟᱵᱚᱱ ᱫᱚ ᱮᱠᱟᱰᱮᱢᱤ, ᱮᱠᱟᱰᱮᱢᱤ ᱨᱮᱱ ᱪᱮᱫ ᱞᱮᱠᱟᱱᱟᱢ? ᱮᱠᱟᱰᱮᱢᱤ ᱨᱮᱱ ᱟᱢ, ᱢᱟᱱᱮ, ᱪᱮᱫ ᱞᱮᱠᱟ, ᱴᱤᱪᱟᱨ? ᱚᱸᱰᱮ ᱫᱚ ᱥᱴᱩᱰᱮᱱᱴ ᱞᱮᱠᱟᱛᱮ ᱢᱤᱱᱟᱹᱧᱟ᱾ ᱚᱸᱰᱮ ᱫᱚ ᱤᱭᱟᱹ ᱞᱮᱠᱟᱛᱮ ᱵᱟᱝ, ᱤᱧ ᱛᱚ ᱥᱴᱩᱰᱮᱱᱴ ᱠᱟᱹᱱᱟᱹᱧ ᱜᱚᱝᱠᱮ, ᱟᱯᱮ ᱯᱮ ᱟᱲᱟᱜ ᱠᱟᱫᱟ, ᱤᱧ ᱫᱚ ᱥᱴᱩᱰᱮᱱᱴ ᱠᱟᱹᱱᱟᱹᱧ᱾ ᱤᱧ ᱟᱢ ᱴᱷᱮᱱᱤᱧ ᱠᱩᱠᱞᱤᱧ ᱫᱚᱦᱚ ᱠᱟᱫᱟ, ᱱᱚᱣᱟ ᱫᱷᱚᱨᱚᱢ ᱚᱠᱟ ᱫᱷᱚᱨᱚᱢ ᱨᱮᱱᱟᱜ ᱠᱟᱱᱟ? ᱢᱮᱱᱠᱷᱟᱱ ᱤᱧ ᱟᱨ ᱩᱞᱴᱟᱹ ᱛᱮᱢ ᱠᱩᱠᱞᱤᱢ ᱮᱢᱟᱫᱤᱧᱟ᱾ ᱛᱟᱦᱞᱮ ᱚᱠᱟ ᱞᱮᱠᱟ ᱥᱴᱩᱰᱮᱱᱴ ᱜᱮ ᱟᱨᱚᱢ ᱠᱩᱠᱞᱤ ᱮᱢᱟᱭ ᱠᱟᱱᱟ? ᱟᱫᱚ ᱵᱟᱢ ᱴᱷᱤᱠᱟᱹᱭᱮᱫᱟ ᱵᱟᱠᱷᱟᱱ᱾ ᱟᱨ ᱨᱟᱥᱛᱟ ᱡᱩᱫᱤ ᱟᱢ ᱡᱩᱫᱤ ᱡᱚᱛᱚᱱᱮᱢ ᱤᱭᱟᱹ ᱠᱷᱟᱱ ᱦᱚᱨ ᱮᱥᱮᱫᱚᱜ ᱛᱟᱢ ᱫᱚ᱾ ᱥᱮ ᱪᱮᱫ? ᱵᱟᱵᱟ, ᱱᱚᱣᱟ ᱞᱟᱹᱭ ᱨᱮᱱᱟᱜ ᱫᱟᱲᱮ ᱵᱟᱹᱱᱩᱜᱼᱟ᱾ ᱱᱚᱣᱟ ᱫᱚ ᱥᱟᱹᱨᱤ ᱫᱷᱚᱨᱚᱢ ᱨᱮᱱᱟᱜ ᱥᱮ ᱥᱟᱨᱱᱟ ᱫᱷᱚᱨᱚᱢ ᱥᱮ ᱦᱤᱱᱫᱩ ᱥᱮ ᱱᱚᱣᱟ ᱤᱥᱟᱹᱭ ᱫᱷᱚᱨᱚᱢ ᱥᱮ ᱚᱠᱟ ᱨᱮᱱᱟᱜ ᱠᱟᱱᱟ? ᱟᱢ ᱱᱚᱣᱟᱴᱟᱜ ᱠᱞᱤᱭᱟᱨ ᱟᱞᱮ ᱢᱮ᱾ ᱛᱚ ᱚᱱᱟ ᱨᱮᱜᱮ ᱛᱚ ᱮᱱᱥᱟᱨ ᱢᱟ᱾ ᱫᱷᱚᱨᱚᱢ ᱦᱚᱲ ᱠᱟᱱᱟᱢ ᱥᱮ ᱫᱷᱟᱨᱢᱤᱠ ᱦᱚᱲ ᱠᱟᱱᱟᱢ, ᱛᱚᱵᱮ ᱜᱮᱢ ᱴᱷᱤᱠᱟᱹᱭᱟ, ᱵᱟᱠᱷᱟᱱ ᱫᱚ ᱵᱟᱢ ᱴᱷᱤᱠᱟᱹᱭᱟ᱾ ᱢᱟ ᱞᱟᱹᱭ᱾ ᱱᱚᱰᱮ ᱢᱤᱫᱴᱟᱝ ᱵᱩᱡᱽ ᱢᱮ, ᱫᱷᱚᱨᱚᱢ ᱦᱚᱲ ᱪᱷᱟᱲᱟ ᱛᱚ ᱚᱱᱟ ᱠᱚ ᱡᱤᱱᱤᱥ ᱫᱚ ᱵᱟᱭ ᱠᱩᱞᱤ ᱢᱮᱭᱟ᱾ ᱱᱚᱣᱟ ᱦᱚᱸ ᱵᱩᱡᱽ ᱞᱟᱜᱟᱣ ᱢᱮᱭᱟ ᱛᱚ᱾ ᱡᱟᱦᱟᱸᱭ ᱫᱷᱚᱨᱚᱢ ᱨᱮ ᱦᱤᱱᱫᱩ, ᱢᱩᱥᱞᱤᱢ, ᱠᱷᱨᱤᱥᱴᱟᱱ, ᱥᱟᱹᱨᱤ, ᱥᱟᱨᱱᱟ, ᱵᱤᱜᱽᱜᱟᱱ, ᱫᱷᱚᱨᱚᱢ, ᱱᱚᱣᱟ ᱠᱚᱫᱚ ᱠᱚ ᱫᱷᱟᱨᱢᱤᱠ ᱦᱚᱲ ᱠᱟᱱᱟ ᱠᱚ ᱥᱮ ᱫᱷᱚᱨᱚᱢ ᱦᱚᱲ ᱠᱟᱱᱟ ᱠᱚ? ᱵᱟ, ᱚᱱᱟ ᱜᱮᱛᱚ ᱵᱟᱹᱧ ᱵᱟᱰᱟᱭᱟ, ᱚᱱᱟ ᱜᱮ ᱞᱟᱹᱭ ᱢᱮ᱾ ᱜᱚᱝᱠᱮ, ᱟᱫᱚ ᱚᱱᱟ ᱜᱮᱛᱚ ᱞᱮ ᱠᱩᱞᱤᱭᱮᱫ ᱢᱮᱭᱟ᱾ ᱟᱫᱚ ᱪᱤᱠᱟᱹᱛᱮ ᱠᱩᱠᱞᱤ ᱵᱤᱱ ᱫᱚᱦᱚᱭᱮᱫᱼᱟ? ᱟᱫᱚ ᱫᱷᱟᱨᱢᱤᱠ ᱟᱨ ᱫᱷᱚᱨᱚᱢ, ᱚᱱᱟ ᱵᱟᱨᱭᱟ ᱦᱩᱭ ᱚᱱᱟ ᱨᱮᱭᱟᱜ ᱱᱟᱥᱮᱱᱟᱜ ᱤᱭᱟᱹ, ᱚᱱᱟ ᱜᱮ ᱞᱟᱹᱭ ᱛᱮ ᱵᱩᱡᱷᱟᱹᱣ ᱟᱞᱮ ᱞᱮ, ᱛᱚᱵᱮ ᱠᱷᱟᱱ ᱞᱮ ᱵᱩᱡᱟ᱾ ᱵᱷᱮᱫ ᱠᱟᱛᱷᱟ ᱛᱮ ᱵᱩᱡᱷᱟᱹᱣ ᱞᱮ ᱢᱮ᱾ ᱦᱮᱸ, ᱫᱷᱟᱨᱢᱤᱠ ᱟᱨ ᱫᱷᱚᱨᱢᱚ, ᱚᱱᱮ ᱚᱱᱟ᱾ ᱡᱮᱢᱚᱱ ᱢᱤᱫᱴᱟᱝ ᱜᱚᱝᱠᱮ ᱤᱧ ᱴᱷᱮᱱ ᱯᱷᱳᱱ ᱞᱮᱫᱟ, ᱢᱮᱱᱫᱟᱭ, ᱫᱷᱚᱨᱚᱢ ᱫᱚ, ᱫᱷᱚᱨᱚᱢᱟᱜ ᱡᱟᱹᱛ ᱫᱚ ᱜᱚᱜᱚ ᱦᱚᱲᱟᱜ ᱡᱟᱹᱛ ᱠᱟᱱᱟ ᱥᱮ ᱵᱟᱵᱟ ᱦᱚᱲᱟᱜ ᱡᱟᱹᱛ ᱠᱟᱱᱟ? ᱛᱟᱦᱞᱮ ᱫᱷᱚᱨᱚᱢ, ᱢᱟᱱᱮ ᱡᱟᱦᱟᱸ ᱫᱷᱚᱨᱚᱢ ᱵᱚᱱ ᱢᱮᱱᱫᱟ, ᱟᱢ ᱡᱟᱦᱟᱸ ᱫᱷᱟᱨᱢᱤᱠ ᱮᱢ ᱢᱮᱱᱫᱟ, ᱚᱱᱟ ᱢᱤᱫ ᱦᱚᱲ ᱤᱧ ᱯᱷᱳᱱ ᱠᱟᱛᱮ ᱢᱤᱛᱟᱹᱧ ᱠᱟᱱᱟ, ᱢᱮᱱᱫᱟ ᱚᱱᱟ ᱫᱷᱚᱨᱚᱢ ᱫᱚ ᱜᱚᱜᱚ ᱦᱚᱲ ᱡᱟᱹᱛ ᱠᱟᱱᱟ ᱥᱮ ᱵᱟᱵᱟ ᱦᱚᱲ ᱡᱟᱹᱛ ᱠᱟᱱᱟ? ᱡᱮᱢᱚᱱ ᱢᱮᱱᱫᱟ ᱱᱚᱣᱟ ᱯᱨᱤᱛᱷᱤᱵᱤ ᱫᱚ ᱡᱮᱢᱚᱱ ᱵᱚᱱ ᱢᱮᱛᱟᱜᱼᱟ ᱜᱚᱜᱚ ᱠᱟᱱᱟᱭ, ᱟᱨ ᱥᱤᱧ ᱪᱟᱸᱫᱚ ᱫᱚ ᱢᱮᱛᱟᱭᱟ ᱵᱟᱵᱟ ᱠᱟᱱᱟᱭ, ᱴᱷᱤᱠ ᱜᱮᱭᱟ᱾ ᱱᱚᱣᱟ ᱫᱚ ᱫᱷᱟᱹᱨᱛᱤ ᱟᱭᱳ᱾ ᱪᱟᱸᱫᱚ ᱫᱚ ᱚᱠᱟ ᱨᱮᱵᱤᱱ ᱧᱟᱢ ᱠᱮᱫᱮᱭᱟ? ᱟᱯᱮ ᱥᱮ ᱮᱴᱟᱜ ᱥᱮᱱ ᱪᱮᱫᱟᱜ ᱮᱢ ᱤᱫᱤᱭᱮᱫᱟ ᱜᱚᱝᱠᱮ? ᱤᱧ ᱵᱟᱹᱧ ᱵᱟᱰᱟᱭᱟ᱾ ᱤᱧᱟᱹᱜ ᱠᱩᱠᱞᱤ ᱫᱚ ᱦᱩᱭᱩᱜ ᱠᱟᱱᱟ, ᱱᱚᱣᱟ ᱫᱚ ᱚᱠᱟ ᱫᱷᱚᱨᱚᱢ ᱨᱮᱱᱟᱜ ᱠᱟᱱᱟ? ᱱᱚᱣᱟ ᱵᱤᱥᱚᱭ ᱠᱷᱚᱡ ᱫᱚ ᱵᱟᱹᱧ ᱟᱹᱜᱩᱭᱮᱫᱟ, ᱚᱱᱟ ᱫᱚ ᱮᱴᱟᱜ ᱵᱤᱥᱚᱭ, ᱚᱱᱮ ᱚᱱᱟ ᱠᱟᱛᱷᱟ, ᱚᱱᱟ ᱫᱚ ᱦᱟᱱᱛᱮᱱᱟᱜ ᱜᱟᱞᱢᱟᱨᱟᱣ ᱨᱮᱭᱟᱜ, ᱩᱱᱤᱭᱟᱜ ᱚᱱᱟ ᱨᱮᱭᱟᱜ ᱤᱭᱟᱹ ᱛᱟᱦᱮᱸ ᱠᱟᱱᱟ᱾ ᱚᱱᱟ ᱫᱚ ᱩᱫᱟᱦᱚᱨᱚᱱ ᱟᱞᱚᱢ ᱮᱢᱟᱭᱟ᱾ ᱚᱱᱟ ᱫᱚ ᱩᱫᱟᱦᱚᱨᱚᱱ ᱟᱞᱚᱢ ᱮᱢᱟᱭᱟ᱾ ᱱᱚᱰᱮ ᱤᱧᱟᱹᱜ ᱡᱟᱦᱟᱸ ᱠᱩᱠᱞᱤ, ᱤᱧᱟᱹᱜ ᱟᱸᱥ ᱠᱟᱹᱴᱤᱡ ᱢᱮᱴᱟᱣ ᱛᱤᱧ ᱯᱮ ᱵᱷᱟᱹᱭ᱾ ᱜᱚᱝᱠᱮ ᱠᱚ, ᱤᱧ ᱢᱩᱨᱩᱠᱷ ᱦᱚᱲ ᱵᱟᱹᱧ ᱵᱩᱡᱽ ᱫᱟᱲᱮᱭᱟᱜ ᱛᱟᱵᱚᱱ ᱠᱟᱱᱟ, ᱢᱮᱱᱠᱷᱟᱱ ᱱᱚᱜᱼᱚ ᱱᱟ ᱯᱷᱮᱥᱵᱩᱠ ᱨᱮ ᱧᱮᱞ ᱠᱟᱛᱮ ᱱᱚᱣᱟ ᱤᱧ ᱚᱵᱟᱠ ᱠᱟᱹᱱᱟᱹᱧ᱾ ᱟᱫᱚ ᱱᱚᱣᱟ ᱤᱧ ᱠᱟᱹᱴᱤᱡ ᱠᱞᱤᱭᱟᱨ ᱤᱧ ᱛᱟᱵᱚᱱ ᱯᱮ ᱡᱮ ᱚᱠᱟ ᱫᱷᱚᱨᱚᱢ ᱨᱮᱱᱟᱜ ᱠᱟᱱᱟ ᱱᱚᱣᱟ ᱫᱚ᱾ ᱡᱚᱛᱚ ᱫᱤᱱ ᱠᱞᱤᱭᱟᱨ ᱧᱟᱢᱚᱜᱼᱟ, ᱡᱩᱫᱤ ᱟᱵᱤᱱ ᱮᱠᱟᱰᱮᱢᱤ ᱨᱮᱵᱤᱱ ᱥᱮᱞᱮᱫᱚᱜᱼᱟ, ᱡᱚᱛᱚ ᱵᱤᱱ ᱵᱟᱲᱟᱭ ᱧᱟᱢᱟ᱾ ᱟᱪᱪᱷᱟ᱾ ᱡᱩᱫᱤ ᱵᱟᱵᱤᱱ ᱥᱮᱞᱮᱫᱚᱜᱼᱟ, ᱪᱮᱫ ᱦᱚᱸ ᱵᱟᱵᱤᱱ ᱵᱟᱲᱟᱭ ᱫᱟᱲᱮᱭᱟᱜᱼᱟ᱾ ᱵᱟ ᱵᱟᱵᱟ, ᱟᱪᱪᱷᱟ, ᱟᱪᱪᱷᱟ᱾ ᱟᱸᱫᱷᱟ ᱫᱩᱨ ᱨᱮᱵᱤᱱ ᱛᱟᱦᱮᱱᱟ᱾ ᱦᱮᱸ᱾ ᱟᱹᱰᱤ ᱨᱚᱦᱚᱥᱭᱚᱡᱚᱱᱚᱠ ᱱᱚᱣᱟ ᱫᱚ᱾ ᱨᱚᱦᱚᱥᱭᱚᱡᱚᱱᱚᱠ ᱫᱚ ᱵᱟᱝ, ᱥᱟᱱᱛᱟᱲᱤ ᱫᱚ ᱚᱱᱟ ᱦᱤᱸᱡᱽᱲᱟᱝ ᱤᱭᱟᱹ ᱫᱚ ᱵᱟᱝ ᱠᱟᱱᱟ, ᱡᱮ ᱰᱤᱥᱤᱯᱞᱤᱱ ᱫᱚ ᱵᱟᱹᱱᱩᱜᱼᱟ᱾ ᱦᱳᱭ ᱛᱚ ᱜᱚᱝᱠᱮ, ᱱᱚᱰᱮ ᱞᱮ ᱵᱩᱡᱽ ᱮᱫ ᱫᱚ, ᱟᱞᱮ ᱫᱚ ᱵᱩᱡᱽ ᱮᱫᱟᱞᱮ, ᱟᱞᱮ ᱫᱚ ᱫᱤᱥᱚᱢ ᱦᱚᱲ ᱞᱮ ᱧᱮᱞᱮᱫ ᱛᱟᱯᱮᱭᱟ ᱥᱮ, ᱢᱟᱱᱮ ᱥᱟᱱᱛᱟᱲᱤ ᱯᱮ ᱪᱮᱫ ᱠᱟᱱᱟ ᱥᱮ ᱠᱷᱮᱨᱣᱟᱞ ᱵᱚᱝᱥᱚ ᱪᱮᱫ ᱠᱟᱱᱟ? ᱟᱨ ᱵᱷᱟᱹᱜᱤ ᱞᱮᱠᱟ ᱴᱷᱤᱠᱟᱹᱭ ᱵᱤᱱ᱾ ᱦᱮᱸ? ᱛᱮᱦᱮᱧ ᱠᱩᱪᱞᱟᱹ ᱠᱚ, ᱵᱟᱢᱵᱲᱮ ᱠᱚ ᱵᱚᱸᱜᱟ ᱵᱩᱨᱩ ᱠᱟᱱᱟ, ᱦᱮᱸ ᱥᱮ? ᱛᱚ ᱩᱱᱠᱩ ᱨᱳᱰ ᱨᱮ ᱵᱷᱟᱥᱚᱱ ᱠᱟᱛᱮ ᱥᱮ ᱤᱭᱟᱹ ᱠᱟᱛᱮ ᱠᱚ ᱦᱚᱲ ᱠᱚ ᱩᱫᱩᱜ ᱟᱠᱚ ᱠᱟᱱᱟ, ᱱᱚᱜᱼᱚ ᱱᱚᱝᱠᱟ ᱛᱟᱦᱞᱮ ᱟᱞᱮ ᱫᱚᱞᱮ ᱜᱷᱩᱱᱴᱤ ᱞᱮ ᱵᱟᱡᱟᱣᱟ, ᱱᱚᱜᱼᱚ ᱱᱚᱝᱠᱟ ᱛᱟᱦᱞᱮ ᱵᱟᱠᱷᱮᱲᱟ᱾ ᱟᱪᱪᱷᱟ, ᱱᱚᱜᱼᱚ ᱱᱟ ᱫᱚ ᱪᱮᱫᱟᱜ ᱞᱟᱹᱭ ᱛᱟᱵᱚᱱ ᱯᱮᱥᱮ ᱡᱮ ᱚᱸᱰᱮ ᱪᱟᱞᱟᱣ ᱜᱮ ᱦᱩᱭᱩᱜᱼᱟ? ᱢᱤᱫᱴᱟᱝ ᱥᱟᱢᱟᱱᱱᱚ ᱠᱟᱛᱷᱟ, ᱢᱤᱫᱴᱟᱝ ᱥᱟᱢᱟᱱᱱᱚ ᱠᱟᱛᱷᱟ ᱦᱟᱸᱰᱮ ᱪᱟᱞᱟᱣ ᱦᱩᱭᱩᱜᱼᱟ, ᱛᱟᱦᱞᱮ ᱚᱠᱟ ᱞᱮᱠᱟᱱ ᱫᱷᱟᱨᱢᱤᱠ ᱦᱚᱲ? ᱱᱚᱰᱮ ᱫᱷᱟᱨᱢᱤᱠ ᱦᱚᱲ ᱥᱮ ᱫᱷᱚᱨᱚᱢ ᱦᱚᱲᱮᱢ ᱞᱟᱹᱭ ᱠᱩᱞᱤ ᱠᱤᱫᱤᱧᱟ, ᱤᱧ ᱫᱚ ᱵᱟᱹᱧ ᱵᱟᱰᱟᱭᱟ, ᱚᱱᱟ ᱦᱚᱸ ᱤᱧ ᱫᱚ ᱵᱟᱹᱧ ᱵᱟᱰᱟᱭᱟ ᱢᱤᱫᱴᱟᱝ᱾ ᱛᱟᱦᱞᱮ ᱩᱱᱤ ᱦᱚᱲ ᱛᱚ ᱢᱤᱫᱴᱟᱝ ᱞᱟᱹᱭ ᱵᱩᱡᱷᱟᱹᱣᱟᱭ ᱦᱩᱭᱩᱜᱼᱟ᱾ ᱟᱫᱚ ᱵᱟᱢ ᱪᱮᱫ ᱞᱮᱠᱷᱟᱱ ᱪᱤᱠᱟᱹᱛᱮ, ᱥᱮᱱ ᱞᱮᱠᱷᱟᱱ ᱪᱤᱠᱟᱹᱛᱮ ᱦᱩᱭᱩᱜᱼᱟ? ᱟᱨᱮ ᱵᱟᱵᱟ, ᱟᱯᱮ ᱡᱚᱠᱷᱚᱱ ᱢᱳᱵᱟᱭᱤᱞ ᱨᱮᱯᱮ ᱟᱲᱟᱜ ᱫᱟᱲᱮ ᱠᱟᱫᱟ, ᱛᱟᱦᱞᱮ ᱱᱤᱭᱟᱹ ᱴᱩᱠᱩ ᱛᱮᱯᱮ ᱨᱚᱲ ᱫᱟᱲᱮᱭᱟᱜᱼᱟ ᱜᱚᱝᱠᱮ᱾ ᱟᱨᱮ ᱵᱷᱟᱹᱜᱤ ᱞᱮᱠᱟ ᱠᱟᱛᱷᱟ ᱟᱸᱡᱚᱢ ᱵᱤᱱ᱾ ᱟᱹᱵᱤᱱ ᱡᱩᱫᱤ ᱛᱮᱦᱮᱧ ᱟᱹᱵᱤᱱ ᱵᱤᱱ ᱢᱮᱱᱟ ᱡᱮ ᱥᱴᱮᱴᱤᱱ ᱨᱟᱱ ᱪᱮᱫ ᱠᱟᱹᱢᱤ ᱨᱮ ᱞᱟᱜᱟᱜᱼᱟ, ᱪᱮᱫ ᱞᱮᱠᱟ ᱠᱟᱛᱮ ᱚᱱᱟ ᱦᱚᱲᱢᱚ ᱨᱮ ᱵᱚᱞᱚᱱ ᱠᱟᱱᱟ, ᱪᱮᱫ ᱞᱮᱠᱟᱛᱮ ᱠᱚᱨᱟᱜ ᱠᱟᱱᱟ, ᱚᱱᱟ ᱜᱮ ᱞᱟᱹᱭ ᱨᱮᱱᱟᱜ ᱠᱟᱛᱷᱟ ᱠᱟᱱᱟ᱾ ᱦᱮᱸ, ᱚᱱᱟ ᱥᱟᱹᱨᱤ ᱜᱮ ᱵᱟᱰᱟᱭ ᱥᱟᱱᱟᱭᱮᱫ ᱢᱮᱭᱟ, ᱛᱟᱦᱞᱮ ᱰᱟᱠᱛᱟᱨ ᱯᱟᱲᱦᱟᱣ ᱦᱩᱭᱩᱜ ᱛᱟᱵᱤᱱᱟ᱾ ᱵᱟᱠᱷᱟᱱ ᱰᱟᱠᱛᱟᱨᱤ ᱴᱷᱮᱱ, ᱡᱟᱦᱟᱸᱭ ᱰᱟᱠᱛᱟᱨ ᱠᱟᱱᱟ, ᱦᱮᱸ, ᱮᱨᱯᱚᱨᱮ ᱡᱟᱦᱟᱸᱭ ᱰᱟᱠᱛᱟᱨ ᱠᱟᱱᱟᱭ, ᱛᱮᱦᱮᱧ ᱡᱩᱫᱤ ᱟᱹᱵᱤᱱ ᱠᱟᱞᱪᱟᱨ ᱱᱤᱭᱮ ᱡᱩᱫᱤ ᱪᱮᱫ ᱦᱚᱸ ᱵᱟᱹᱵᱤᱱ ᱵᱟᱲᱟᱭᱟ, ᱥᱟᱶᱛᱟ ᱱᱤᱭᱮ ᱪᱮᱫ ᱦᱚᱸ ᱵᱟᱹᱵᱤᱱ ᱵᱟᱲᱟᱭᱟ, ᱱᱟᱜᱟᱢ ᱱᱤᱭᱮ ᱪᱮᱫ ᱦᱚᱸ ᱵᱟᱹᱵᱤᱱ ᱵᱟᱲᱟᱭᱟ, ᱛᱟᱦᱞᱮ ᱡᱟᱦᱟᱸᱭ ᱠᱚ ᱵᱟᱲᱟᱭᱟ ᱚᱸᱰᱮ ᱪᱮᱫᱚᱜ ᱵᱤᱱ, ᱥᱮᱞᱮᱫᱚᱜ ᱵᱤᱱ, ᱪᱮᱫᱚᱜ ᱟᱹᱵᱤᱱ᱾ ᱟᱨ ᱡᱩᱫᱤ ᱟᱹᱵᱤᱱ ᱵᱤᱱ ᱢᱚᱱᱮᱭᱟ ᱤᱧ ᱫᱚ ᱚᱱᱟ ᱟᱫᱷᱟ ᱟᱫᱷᱟᱧ ᱵᱟᱲᱟᱭᱟ ᱟᱨ ᱜᱚᱴᱟᱧ ᱵᱷᱟᱥᱚᱱ ᱵᱟᱲᱟᱭᱟ, ᱱᱚᱣᱟ ᱞᱟᱹᱜᱤᱫ ᱵᱟᱝ, ᱵᱷᱟᱥᱚᱱ ᱫᱚ ᱟᱸᱡᱚᱢ ᱢᱮ ᱜᱚᱝᱠᱮ, ᱤᱧ ᱫᱚ ᱵᱟᱹᱧ ᱵᱩᱡᱷᱟᱹᱣ ᱟᱠᱟᱫ ᱢᱮᱭᱟ ᱱᱤᱛ ᱦᱚᱸ᱾ ᱜᱚᱝᱠᱮ, ᱵᱷᱟᱜᱮ ᱪᱮᱦᱨᱟ ᱟᱸᱡᱚᱢ ᱛᱟᱵᱚᱱ ᱢᱮ᱾ ᱟᱢ ᱛᱮ ᱟᱢᱮᱢ ᱵᱩᱡᱷᱟᱹᱜ ᱠᱟᱱᱟ᱾ ᱟᱨᱮᱢ ᱞᱟᱹᱭ ᱠᱮᱫᱟ ᱡᱮ ᱢᱟᱱᱮ ᱢᱟᱲᱟᱝ ᱮᱢ ᱞᱟᱹᱭ ᱠᱮᱫᱟ ᱨᱮᱠᱚᱨᱰ ᱠᱟᱛᱮ ᱟᱲᱟᱜ, ᱨᱮᱠᱚᱨᱰ ᱠᱟᱛᱮ ᱫᱚ ᱟᱲᱟᱜ ᱜᱮ ᱦᱩᱭᱩᱜᱼᱟ᱾ ᱠᱟᱨᱚᱱ ᱫᱤᱥᱚᱢ ᱦᱚᱲ ᱠᱚ ᱟᱸᱡᱚᱢ ᱦᱚᱪᱚ, ᱛᱮᱦᱮᱧ ᱤᱧ ᱢᱤᱫᱴᱟᱝ ᱡᱟᱭᱜᱟ ᱠᱷᱚᱱ ᱚᱱᱟ ᱵᱟᱹᱧ ᱠᱞᱤᱭᱟᱨ ᱫᱟᱲᱮᱭᱟᱜ ᱠᱟᱱᱟ, ᱫᱤᱥᱚᱢ ᱦᱚᱲ ᱴᱷᱮᱱ ᱟᱨᱚ ᱠᱩᱠᱞᱤᱧ ᱫᱚᱦᱚᱭᱟ ᱡᱮ ᱢᱟ ᱛᱟᱦᱞᱮ ᱱᱚᱣᱟ ᱠᱟᱹᱴᱤᱡ ᱤᱧ ᱵᱩᱡᱷᱟᱹᱣ ᱤᱧ ᱛᱟᱵᱚᱱ ᱯᱮ᱾ ᱤᱧ ᱦᱚᱸ ᱠᱷᱮᱨᱣᱟᱞ ᱥᱟᱶᱛᱟ ᱨᱤᱱᱤᱡ ᱜᱮ ᱢᱤᱫᱴᱟᱝ ᱤᱭᱟᱹ ᱠᱟᱹᱱᱟᱹᱧ, ᱦᱚᱯᱚᱱ ᱠᱟᱹᱱᱟᱹᱧ᱾ ᱟᱹᱵᱤᱱ ᱢᱟ ᱱᱚᱣᱟ ᱜᱮ ᱵᱟᱹᱵᱤᱱ ᱵᱩᱡᱷᱟᱹᱣ ᱫᱟᱲᱮᱭᱟᱜᱼᱟ᱾ ᱟᱯᱮ ᱢᱟ ᱪᱤᱯ ᱯᱚᱯᱩᱞᱟᱨᱤᱴᱤ, ᱢᱟᱱᱮ ᱪᱤᱠᱟᱹᱛᱮ ᱟᱞᱮ ᱯᱚᱯᱩᱞᱟᱨ ᱟᱞᱮ, ᱪᱤᱠᱟᱹᱛᱮ ᱢᱟᱱᱮ ᱦᱚᱲ ᱴᱷᱮᱱ ᱞᱮ ᱧᱩᱛᱩᱢ ᱞᱮ ᱠᱟᱢᱟ, ᱱᱚᱜᱼᱚ ᱱᱚᱝᱠᱟ ᱞᱮ ᱠᱚᱨᱟᱣᱟ, ᱦᱟᱹᱱᱤ ᱛᱤᱥ ᱨᱮᱦᱚᱸ ᱵᱟᱝ, ᱛᱤᱥ ᱨᱮᱦᱚᱸ ᱵᱟᱝ᱾ ᱥᱟᱹᱨᱤ ᱜᱮ ᱨᱮᱠᱚᱨᱰᱤᱝ ᱨᱮᱱᱟᱜ ᱡᱟᱭᱜᱟ ᱜᱮ ᱵᱟᱹᱱᱩᱜᱼᱟ᱾ ᱱᱚᱰᱮ ᱪᱮᱫᱚᱜ ᱠᱷᱟᱱ ᱫᱚᱢ, ᱟᱢ ᱫᱚ ᱚᱸᱰᱮ ᱥᱮᱞᱮᱫᱚᱜ ᱢᱮ᱾ ᱛᱟᱦᱞᱮ ᱱᱚᱣᱟ ᱫᱚ ᱠᱟᱱᱟ ᱜᱚᱝᱠᱮ, ᱯᱷᱮᱥᱵᱩᱠ ᱨᱮᱱᱟᱜ ᱡᱟᱭᱜᱟ ᱜᱮ ᱵᱟᱝ ᱠᱟᱱ ᱫᱚ, ᱛᱟᱦᱞᱮ ᱱᱚᱣᱟ ᱯᱷᱮᱥᱵᱩᱠ ᱨᱮᱢ ᱟᱲᱟᱜ ᱠᱮᱫ ᱫᱚ᱾ ᱦᱳᱭ, ᱯᱷᱮᱥᱵᱩᱠ ᱨᱮ ᱮᱢ ᱪᱟᱯᱟᱞ ᱨᱮᱱᱟᱜ ᱠᱟᱱᱟ᱾ ᱤᱧ ᱠᱷᱚᱱ ᱫᱚ ᱮᱢ ᱪᱟᱯᱟᱞ, ᱡᱟᱦᱟᱸ ᱛᱤᱱᱟᱹᱜ ᱵᱟᱲᱟᱭ ᱢᱮᱱᱟᱜᱼᱟ, ᱦᱮᱸ, ᱮᱨᱯᱚᱨᱮ ᱚᱸᱰᱮ ᱫᱚ ᱥᱮᱪᱮᱫ ᱟᱠᱷᱲᱟ ᱫᱚ ᱵᱟᱝ ᱠᱟᱱᱟ᱾ ᱛᱟᱦᱞᱮ ᱱᱚᱣᱟ ᱥᱮᱪᱮᱫ ᱟᱠᱷᱲᱟ ᱵᱟᱝ ᱠᱷᱟᱱ ᱱᱚᱣᱟ ᱫᱚ ᱪᱮᱫᱟᱜ ᱮᱢ ᱟᱲᱟᱜ ᱠᱮᱫᱟ ᱯᱷᱮᱥᱵᱩᱠ ᱨᱮ? ᱱᱚᱣᱟ ᱫᱚ ᱤᱱᱯᱷᱚᱨᱢᱮᱥᱚᱱ ᱮᱢ ᱪᱟᱯᱟᱞ ᱠᱟᱱᱟ, ᱤᱱᱯᱷᱚᱨᱢᱮᱥᱚᱱ ᱮᱢ ᱪᱟᱯᱟᱞ ᱤᱧ ᱵᱩᱡᱷᱟᱹᱣᱟ ᱥᱮ ᱚᱱᱟ? ᱛᱟᱦᱞᱮ ᱟᱢ ᱟᱞᱮ ᱡᱟᱦᱟᱸ ᱞᱮ ᱤᱱᱯᱷᱚᱨᱢᱮᱥᱚᱱ ᱞᱮ ᱠᱷᱚᱠᱚᱭ ᱠᱟᱱᱟ, ᱚᱱᱟᱴᱟᱜ ᱫᱚ ᱮᱢ ᱵᱟᱝ ᱜᱟᱱᱚᱜᱼᱟ? ᱟᱫᱚ ᱡᱟᱦᱟᱸ ᱛᱤᱱᱟᱹᱜ ᱞᱮ ᱵᱟᱲᱟᱭᱟ ᱩᱱᱟᱹᱜ ᱜᱤᱧ ᱮᱢ ᱟᱠᱟᱫ ᱵᱤᱱᱟ ᱛᱚ᱾ ᱚ, ᱛᱟᱨ ᱢᱟᱱᱮ ᱱᱚᱣᱟ ᱦᱚᱸ ᱵᱟᱢ ᱵᱟᱰᱟᱭᱟ, ᱛᱟᱨ ᱢᱟᱱᱮ ᱵᱩᱡᱷᱟᱹᱣ ᱮᱱᱟ ᱡᱮ ᱟᱫᱚ ᱵᱟᱢ ᱵᱟᱰᱟᱭᱟ᱾ ᱱᱚᱣᱟ ᱡᱟᱦᱟᱸᱭ ᱞᱟᱹᱭ ᱠᱮᱫᱟ ᱡᱮ ᱱᱚᱣᱟ ᱫᱚ ᱚᱠᱟ ᱫᱷᱚᱨᱚᱢ ᱨᱮᱱᱟᱜ ᱠᱟᱱᱟ? ᱠᱟᱛᱷᱟ ᱫᱚ ᱚᱱᱟ ᱠᱟᱱ ᱜᱮᱭᱟ᱾ ᱱᱚᱜᱼᱚ ᱱᱚᱣᱟ ᱦᱩᱭᱩᱜ ᱠᱟᱱᱟ ᱵᱤᱦᱮᱵᱤᱭᱟᱨ, ᱠᱟᱨᱚᱱ ᱟᱯᱮ ᱪᱮᱫᱚᱜ ᱫᱚ ᱵᱟᱝ ᱥᱟᱱᱟ ᱯᱮᱭᱟ᱾ ᱮᱠᱫᱚᱢ, ᱟᱞᱮ ᱫᱚ ᱟᱸᱡᱚᱢ ᱢᱮ ᱜᱚᱝᱠᱮ, ᱦᱟᱯᱮ᱾ ᱜᱚᱝᱠᱮ, ᱜᱚᱝᱠᱮ, ᱜᱚᱝᱠᱮ᱾ ᱱᱚᱣᱟ ᱫᱚ ᱵᱮᱵᱽᱥᱟ ᱞᱟᱹᱜᱤᱫ ᱠᱤ ᱱᱚᱣᱟ ᱫᱚ ᱟᱲᱟᱜ ᱦᱩᱭ ᱠᱟᱱᱟ ᱠᱤ? ᱱᱚᱣᱟ ᱡᱟᱦᱟᱸ ᱟᱲᱟᱜ ᱦᱩᱭ ᱠᱟᱱᱟ, ᱱᱚᱣᱟ ᱫᱚ ᱛᱟᱦᱚᱞᱮ ᱠᱷᱟᱱ ᱱᱚᱣᱟ ᱠᱚ ᱧᱮᱞᱟ, ᱛᱟᱦᱚᱞᱮ ᱠᱷᱟᱱ ᱫᱚ ᱱᱚᱰᱮ ᱠᱚ ᱦᱤᱡᱩᱜᱼᱟ, ᱵᱮᱵᱽᱥᱟ ᱦᱩᱭᱩᱜᱼᱟ, ᱱᱚᱣᱟ ᱨᱮᱭᱟᱜ ᱢᱤᱫᱴᱟᱝ ᱩᱫᱽᱫᱮᱥᱥᱚ ᱢᱮᱱᱟᱜ ᱠᱤ ᱱᱚᱣᱟ ᱨᱮᱭᱟᱜ? ᱦᱮᱸ, ᱦᱮᱸ, ᱵᱤᱡᱽᱱᱮᱥ ᱢᱳᱴᱤᱵᱷ᱾ ᱱᱚᱜᱼᱚ ᱱᱚᱣᱟ ᱦᱩᱭᱩᱜ ᱠᱟᱱᱟ ᱵᱤᱦᱮᱵᱤᱭᱟᱨ, ᱢᱟᱱᱮ ᱦᱮᱸ, ᱱᱚᱣᱟ ᱠᱤ ᱵᱤᱡᱽᱱᱮᱥ? ᱟᱨᱮ ᱵᱤᱦᱮᱵᱤᱭᱟᱨ᱾ ᱟᱫᱚ ᱢᱮᱛᱟ ᱠᱚ ᱞᱟᱜᱟ ᱵᱟᱢ ᱵᱩᱡᱽ ᱫᱟᱲᱮᱭᱟᱜ ᱠᱟᱱ ᱠᱷᱟᱡ ᱫᱚ ᱤᱧ ᱴᱷᱮᱱ ᱥᱮᱬᱟᱜ ᱢᱮ᱾ ᱩᱱᱠᱩ ᱚᱡᱷᱟ ᱡᱮᱢᱚᱱ ᱠᱚ ᱤᱭᱟᱹᱭᱮᱫ ᱠᱚᱣᱟ, ᱡᱮᱢᱚᱱ ᱡᱟᱦᱟᱸ ᱩᱱᱠᱩ ᱚᱡᱷᱟ ᱠᱚ, ᱩᱱᱠᱩ ᱦᱟᱹᱛᱩᱲᱤ ᱚᱡᱷᱟ ᱡᱟᱦᱟᱸ ᱠᱚ ᱢᱮᱛᱟᱜ ᱠᱟᱱᱟ, ᱢᱮᱱᱫᱟᱭ, ᱱᱚᱣᱟ ᱫᱚ ᱤᱧ ᱴᱷᱮᱡ ᱱᱚᱣᱟ ᱵᱚᱸᱜᱟ ᱞᱟᱜᱟᱣ ᱢᱮᱭᱟ, ᱱᱚᱰᱮ ᱢᱤᱫᱴᱟᱝ ᱯᱟᱛᱟ ᱞᱟᱜᱟᱣ ᱢᱮᱭᱟ, ᱱᱚᱰᱮ ᱢᱤᱫᱴᱟᱝ ᱱᱩᱱᱟᱹᱜ ᱴᱟᱠᱟ ᱞᱟᱜᱟᱣ ᱢᱮᱭᱟ, ᱱᱚᱰᱮ ᱢᱤᱫᱴᱟᱝ ᱱᱚᱣᱟ ᱞᱟᱜᱟᱣ ᱢᱮᱭᱟ, ᱟᱨ ᱦᱟᱸᱜ ᱩᱱᱤ ᱢᱤᱫᱴᱟᱝ ᱥᱟᱠᱟᱢ ᱜᱷᱟᱥᱟᱣ ᱠᱟᱛᱮ ᱜᱮ ᱞᱟᱹᱭ ᱟᱫᱮᱭᱟ ᱢᱮᱱᱛᱮ ᱟᱢ ᱫᱚ ᱚᱲᱟᱜ ᱨᱮᱢ ᱱᱚᱝᱠᱟᱣ ᱠᱟᱱᱟ, ᱚᱱᱠᱟᱣ ᱠᱟᱱᱟ᱾ ᱟᱫᱚ ᱱᱚᱣᱟ ᱫᱚ ᱚᱱᱠᱟᱱ ᱱᱚᱣᱟ ᱫᱚ ᱚᱡᱷᱟᱢ ᱧᱮᱞ ᱧᱟᱢ ᱠᱮᱭᱟ? ᱦᱮᱸ, ᱚᱱᱠᱟ ᱥᱮᱢ ᱚᱱᱟ ᱴᱟᱭᱤᱯ ᱨᱮᱭᱟᱜ ᱦᱤᱡᱩᱜ ᱠᱟᱱᱟ ᱛᱚ ᱜᱚᱝᱠᱮ᱾ ᱢᱤᱫᱴᱟᱝ ᱥᱳᱥᱟᱞ ᱢᱤᱰᱤᱭᱟ ᱨᱮ, ᱥᱳᱥᱟᱞ ᱢᱤᱰᱤᱭᱟ ᱨᱮ, ᱟᱸᱡᱚᱢ ᱞᱮᱢ, ᱟᱸᱡᱚᱢ ᱞᱮᱢ, ᱥᱳᱥᱟᱞ ᱢᱤᱰᱤᱭᱟ ᱨᱮ ᱟᱸᱡᱚᱢ ᱢᱮ, ᱡᱟᱦᱟᱸᱭ ᱨᱚᱵᱤᱱ ᱦᱮᱢᱵᱨᱚᱢ ᱠᱟᱱᱟᱭ, ᱟᱹᱵᱤᱱ ᱜᱚᱴᱟ ᱜᱮ ᱱᱚᱝᱠᱟ ᱵᱤᱱ ᱯᱷᱳᱱ ᱵᱟᱲᱟᱭᱟ, ᱢᱮᱱᱠᱷᱟᱱ ᱪᱮᱫ ᱦᱚᱸ ᱵᱟᱹᱵᱤᱱ ᱵᱟᱲᱟᱭᱟ᱾ ᱪᱮᱫ ᱪᱮᱫ ᱦᱚᱸ ᱵᱟᱹᱧ ᱵᱟᱲᱟᱭᱟ᱾ ᱟᱨᱮ ᱵᱟᱵᱟ, ᱟᱢ ᱛᱚᱢ ᱵᱟᱲᱟᱭᱟ, ᱦᱮᱸ ᱜᱚᱝᱠᱮ᱾ ᱦᱮᱸ, ᱴᱷᱤᱠ ᱟᱪᱷᱮ, ᱵᱟᱭ, ᱵᱟᱭ᱾ ᱟᱞᱮ ᱵᱟᱲᱟᱭ ᱥᱟᱱᱟᱭᱮᱫ ᱞᱮᱭᱟ ᱛᱚ, ᱩᱱᱤ ᱫᱚ ᱵᱟᱲᱟᱭ ᱠᱮᱫᱟ, ᱵᱟᱭ ᱵᱟᱲᱟᱭ ᱠᱮᱫᱟ, ᱟᱞᱮ ᱵᱟᱲᱟᱭ ᱥᱟᱱᱟᱭᱮᱫ ᱞᱮᱭᱟ᱾ ᱟᱹᱵᱤᱱ ᱵᱤᱱ ᱯᱳᱥᱴ ᱠᱟᱜᱼᱟ, ᱟᱨ ᱚᱱᱟ ᱦᱚᱸ ᱡᱷᱚᱛᱚ ᱵᱤᱱ ᱵᱞᱚᱠ ᱠᱟᱜ ᱠᱚᱣᱟ᱾ ᱵᱟᱝᱟ, ᱢᱮᱱᱫᱟᱹᱧ, ᱩᱱᱤ ᱫᱚᱭ ᱵᱩᱡᱽ ᱟᱠᱟᱫ ᱟᱨ ᱵᱟᱭ ᱵᱩᱡᱽ ᱟᱠᱟᱫ, ᱟᱞᱮ ᱵᱟᱰᱟᱭ ᱥᱟᱱᱟᱭᱮᱫ ᱞᱮᱭᱟ, ᱟᱞᱮ ᱵᱟᱰᱟᱭ ᱥᱟᱱᱟᱭᱮᱫ ᱞᱮᱭᱟ᱾ ᱟᱫᱚ ᱵᱟᱰᱟᱭ ᱢᱟᱱᱮ, ᱟᱞᱮ ᱦᱚᱸ ᱥᱳᱥᱟᱞ ᱢᱤᱰᱤᱭᱟ ᱨᱮᱞᱮ ᱧᱮᱞ ᱟᱠᱟᱫᱟ᱾ ᱟᱞᱮ ᱦᱚᱸ ᱥᱳᱥᱟᱞ ᱢᱤᱰᱤᱭᱟ ᱨᱮᱞᱮ ᱧᱮᱞ ᱟᱠᱟᱫᱟ᱾ ᱟᱥᱚᱞᱮ ᱱᱩᱭ ᱜᱚᱝᱠᱮ ᱦᱚᱸ ᱟᱡ ᱱᱤᱡᱮ ᱦᱚᱸ ᱵᱟᱭ ᱵᱟᱰᱟᱭᱟ᱾ ᱟᱥᱚᱞ ᱫᱚ ᱦᱩᱭᱩᱜ ᱠᱟᱱᱟ ᱚᱱᱟ ᱜᱮ᱾ ᱦᱮᱸ, ᱵᱟᱠᱷᱟᱱ ᱟᱵᱚ ᱫᱚ ᱵᱟᱝ ᱛᱚᱨᱠᱚ ᱠᱟᱛᱮ ᱚᱱᱟ ᱦᱩᱭᱩᱜ ᱠᱟᱱᱟ ᱥᱴᱮᱱᱰᱟᱨᱰ, ᱵᱩᱡᱷᱟᱹᱣ ᱠᱮᱜᱼᱟ ᱵᱤᱱ? ᱦᱳᱭ, ᱦᱳᱭ, ᱦᱳᱭ᱾ ᱢᱩᱪᱟᱹᱫ ᱫᱚ ᱚᱱᱟ ᱜᱮ᱾ ᱦᱮᱸ᱾